ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱭᱟ ᱢᱟᱹᱱ ᱡᱚᱜᱽᱫᱤᱥ ᱢᱩᱨᱢᱩ ᱜᱚᱢᱠᱮ ᱛᱟᱹᱠᱤᱱ, ᱡᱟᱦᱟᱸᱭ ᱫᱚ ᱢᱟᱹᱡᱷᱤ ᱵᱟᱵᱟ ᱦᱚᱸ ᱠᱟᱱᱟ ᱠᱤᱱ᱾ ᱮᱱᱠᱷᱟᱱ ᱛᱮᱦᱮᱧ ᱡᱟᱦᱟᱸ ᱥᱟᱛᱟᱢ ᱤᱫᱤ ᱠᱟᱛᱮ ᱵᱚᱱ ᱜᱟᱞᱚᱪ ᱞᱟᱹᱜᱤᱫ, ᱡᱟᱦᱟᱸ ᱞᱮᱠᱟ ᱥᱳᱥᱟᱞ ᱢᱤᱰᱤᱭᱟ ᱨᱮ ᱜᱩᱞᱞᱟᱹᱣ ᱟᱹᱪᱩᱨᱚᱜ ᱠᱟᱱᱟ, ᱡᱟᱦᱟᱸ ᱫᱚ ᱨᱟᱠᱷᱤ ᱦᱚᱨᱚᱜ ᱤᱫᱤ ᱠᱟᱛᱮ᱾ ᱮᱱᱠᱷᱟᱱ ᱜᱚᱢᱠᱮ, ᱯᱩᱭᱞᱩ ᱨᱮ ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱡᱚᱦᱟᱨ᱾ ᱟᱹᱞᱤᱧ ᱢᱚᱭᱩᱨᱵᱷᱚᱸᱡᱽ ᱠᱚᱯᱛᱤᱯᱚᱫᱟ ᱵᱞᱚᱠ, ᱟᱹᱛᱩ ᱫᱚ ᱫᱷᱚᱱ ᱪᱤᱛᱨᱤ᱾ ᱟᱨ ᱥᱟᱹᱜᱟᱹᱭ ᱦᱩᱭᱩᱜ ᱠᱟᱱᱟ, ᱟᱹᱞᱤᱧ ᱫᱚ ᱫᱷᱚᱱ ᱪᱤᱛᱨᱤ ᱟᱹᱛᱩ ᱨᱤᱱᱤᱡ ᱢᱤᱫ ᱢᱟᱹᱡᱷᱤ ᱠᱟᱱᱟᱞᱤᱧ᱾ ᱟᱹᱞᱤᱧ ᱞᱤᱧ ᱱᱮᱦᱚᱨᱚᱜᱼᱟ ᱥᱟᱱᱛᱟᱞᱤ ᱱᱤᱭᱩᱡᱽ ᱵᱚᱭ ᱪᱮᱢᱯᱤᱭᱟᱱ ᱢᱟᱨᱟᱝ ᱵᱩᱨᱩ ᱴᱷᱮᱱ ᱱᱮᱦᱚᱨ, ᱡᱤᱣᱤᱫ ᱜᱮ ᱡᱤᱭᱟᱹᱲ ᱜᱮ ᱛᱟᱦᱮᱱ ᱢᱟᱭ᱾ ᱟᱹᱛᱩ ᱫᱤᱥᱚᱢ ᱨᱤᱱ ᱡᱟᱦᱟᱸ ᱜᱮ ᱥᱚᱡ ᱮᱱᱞᱮ ᱵᱚᱫᱨᱚᱡ ᱮᱱᱞᱮ, ᱱᱚᱝᱠᱟ ᱜᱮ ᱠᱷᱚᱡᱽ ᱞᱮᱢᱟ ᱠᱚ, ᱠᱷᱚᱡᱟᱨ ᱞᱮᱢᱟ ᱠᱚ, ᱟᱨ ᱵᱩᱜᱤ ᱵᱟᱹᱲᱤᱡ ᱠᱟᱛᱷᱟ ᱠᱚ ᱠᱩᱞᱤ ᱞᱮᱢᱟ ᱱᱤᱭᱩᱡᱽ ᱪᱮᱱᱮᱞ ᱯᱟᱦᱴᱟ ᱠᱷᱚᱱ᱾ ᱟᱭᱢᱟ ᱟᱭᱢᱟ ᱥᱟᱨᱦᱟᱣ ᱜᱚᱢᱠᱮ᱾ ᱮᱱᱠᱷᱟᱱ ᱱᱤᱛ ᱡᱟᱦᱟᱸ ᱞᱮᱠᱟ ᱵᱚᱱ ᱧᱮᱞ ᱫᱟᱲᱮᱭᱟᱜᱼᱟ, ᱨᱟᱠᱷᱤ ᱯᱚᱨᱚᱵᱽ ᱤᱫᱤᱭᱟᱛᱮ ᱱᱤᱛ ᱥᱳᱥᱟᱞ ᱢᱤᱰᱤᱭᱟ ᱨᱮ ᱫᱚᱢᱮ ᱜᱮ ᱜᱩᱞᱞᱟᱹᱣ ᱦᱩᱭᱩᱜ ᱠᱟᱱᱟ᱾ ᱮᱱᱠᱷᱟᱱ ᱱᱚᱣᱟ ᱤᱫᱤᱭᱟᱛᱮ ᱦᱚᱸ ᱜᱟᱞᱚᱪᱟ᱾ ᱮᱱᱠᱷᱟᱱ ᱱᱚᱣᱟ ᱥᱟᱶᱛᱮ ᱱᱚᱰᱮ ᱢᱟᱹᱱ ᱥᱩᱱᱫᱚᱨ ᱢᱳᱦᱚᱱ ᱜᱚᱢᱠᱮ ᱛᱟᱹᱠᱤᱱᱟᱜ ᱢᱤᱫ ᱤᱱᱴᱟᱨᱵᱷᱤᱭᱩ ᱤᱧ ᱤᱫᱤ ᱞᱮᱫᱟ, ᱛᱚ ᱚᱱᱟ ᱠᱚ ᱤᱫᱤᱭᱟᱛᱮ ᱟᱭᱢᱟ ᱜᱟᱱ ᱠᱩᱠᱞᱤ ᱠᱚ ᱦᱤᱡᱩᱜ ᱠᱟᱱᱟ, ᱡᱟᱦᱟᱸ ᱠᱚ ᱢᱮᱱᱫᱟ ᱡᱮ ᱢᱤᱫ ᱢᱟᱹᱡᱷᱤ ᱵᱟᱵᱟ ᱦᱩᱭ ᱠᱟᱛᱮᱫ ᱱᱚᱝᱠᱟᱱ ᱠᱟᱛᱷᱟ ᱠᱚ ᱵᱟᱝ ᱞᱟᱹᱭ ᱩᱪᱤᱛ ᱠᱟᱱ ᱛᱟᱭᱟ᱾ ᱦᱚᱭᱛᱚ ᱚᱱᱟ ᱡᱩᱫᱤ ᱤᱱᱴᱟᱨᱵᱷᱤᱭᱩ ᱵᱤᱱ ᱧᱮᱞ ᱟᱠᱟᱫ ᱠᱷᱟᱱ ᱦᱟᱸᱜ, ᱛᱚ ᱱᱚᱣᱟ ᱤᱫᱤᱭᱟᱛᱮ ᱪᱮᱫ ᱵᱤᱱ ᱢᱮᱱᱟ? ᱨᱟᱠᱷᱤ ᱯᱟᱨᱟᱵᱽ ᱢᱟ ᱟᱵᱚ ᱢᱟ ᱵᱟᱹᱱᱩᱜᱼᱟ, ᱜᱚᱢᱦᱟ ᱯᱟᱨᱟᱵᱽ ᱢᱮᱱᱟᱜᱼᱟ᱾ ᱟᱫᱚ ᱜᱚᱢᱦᱟ ᱯᱟᱨᱟᱵᱽ ᱨᱮᱭᱟᱜ ᱟᱫᱚ ᱢᱟᱹᱡᱷᱤ ᱵᱟᱞᱮ ᱢᱮᱱᱠᱷᱟᱱ ᱱᱚᱰᱮ ᱫᱚ ᱚᱠᱚᱭ ᱠᱚᱞᱮᱠᱴᱚᱨ ᱮ ᱦᱤᱡᱩᱜᱼᱟ ᱥᱮ ᱚᱠᱚᱭ ᱯᱨᱚᱫᱷᱟᱱ ᱢᱚᱱᱛᱨᱤ ᱦᱤᱡᱩᱜᱼᱟᱭ ᱞᱟᱹᱞᱟᱹᱭ? ᱢᱟᱹᱡᱷᱤ ᱠᱟᱱᱟᱞᱮ ᱡᱮᱦᱮᱛᱩ ᱞᱚᱭᱮᱱ ᱴᱩᱭᱮᱱ ᱮᱢᱟᱱᱮᱱ ᱢᱟᱹᱡᱷᱤ, ᱜᱩᱡᱩᱜ ᱦᱤᱞᱳᱜ ᱫᱚᱯᱮ ᱫᱚᱨᱠᱟᱨ ᱟᱞᱮ ᱠᱟᱱᱟ, ᱟᱯᱮ ᱯᱮ ᱡᱟᱱᱟᱢᱮᱱ ᱦᱤᱞᱳᱜ ᱫᱚᱯᱮ ᱫᱚᱨᱠᱟᱨ ᱟᱞᱮ ᱠᱟᱱᱟ, ᱟᱯᱮ ᱚᱠᱟ ᱦᱤᱞᱳᱜ ᱯᱮ ᱵᱟᱯᱞᱟᱜᱼᱟ ᱤᱱᱟᱹ ᱦᱤᱞᱳᱜ ᱢᱟᱹᱡᱷᱤ ᱯᱮ ᱫᱚᱨᱠᱟᱨ ᱟᱞᱮᱭᱟ᱾ ᱟᱫᱚ ᱟᱞᱮ ᱞᱮ ᱨᱚᱲᱮᱫ ᱠᱷᱟᱱ ᱦᱟᱹᱥᱩ ᱯᱮᱭᱟ, ᱚᱱᱠᱟ ᱫᱚ ᱪᱮᱫ ᱞᱟᱹᱜᱤᱫ? ᱢᱟᱹᱡᱷᱤ ᱜᱮ ᱟᱞᱚᱯᱮ ᱫᱚᱨᱠᱟᱨ ᱟᱞᱮᱭᱟ, ᱟᱯᱮ ᱫᱚ ᱵᱤᱫᱷᱩᱣᱟᱹ ᱜᱤᱫᱽᱨᱟᱹ ᱞᱮᱠᱟ ᱛᱟᱦᱮᱱ ᱯᱮ, ᱥᱟᱥᱟᱝ ᱦᱚᱸ ᱟᱢ ᱟᱭᱳ ᱠᱚ ᱚᱴᱮᱡ ᱢᱟ, ᱟᱨ ᱜᱤᱫᱽᱨᱟᱹ ᱡᱟᱱᱟᱢᱚᱜ ᱡᱚᱦᱚᱜ ᱱᱟᱹᱨ ᱦᱚᱸ ᱟᱢ ᱵᱟᱵᱟᱭ ᱜᱮᱫ ᱛᱚᱯᱟᱜ ᱢᱟ, ᱟᱨ ᱛᱚᱯᱟᱜ ᱦᱚᱸ ᱚᱱᱠᱟᱜᱮ ᱟᱯᱮ ᱚᱲᱟᱜ ᱛᱮᱜᱮ ᱛᱚᱯᱟᱜ ᱯᱮ, ᱟᱞᱮ ᱢᱟᱹᱡᱷᱤ ᱫᱚ ᱟᱞᱚᱯᱮ ᱫᱚᱨᱠᱟᱨ ᱟᱞᱮᱭᱟ, ᱵᱟᱞᱮ ᱨᱚᱲ ᱠᱷᱟᱱ ᱫᱚ᱾ ᱡᱟᱦᱟᱸ ᱞᱮᱠᱟ ᱱᱚᱰᱮ ᱦᱟᱸᱜ ᱢᱟᱹᱱ ᱥᱩᱱᱫᱚᱨ ᱢᱳᱦᱚᱱ ᱜᱚᱢᱠᱮ ᱛᱟᱹᱠᱤᱱ ᱠᱤᱪᱷᱩᱜᱟᱱ ᱵᱮᱵᱟᱹᱲᱤᱡ ᱠᱟᱛᱷᱟ ᱠᱚᱦᱚᱸ ᱠᱤᱱ ᱢᱮᱱ ᱢᱮᱥᱟ ᱞᱮᱫᱟ, ᱡᱟᱦᱟᱸ ᱫᱚ ᱠᱟᱹᱴᱤᱡ ᱞᱟᱹᱭ ᱵᱟᱹᱲᱛᱤ ᱞᱮᱫᱟ ᱠᱤᱱ᱾ ᱛᱚ ᱚᱱᱟ ᱠᱚ ᱤᱫᱤ ᱠᱟᱛᱮᱫ ᱜᱮ ᱱᱤᱛ ᱠᱤᱪᱷᱩᱜᱟᱱ ᱤᱭᱩᱴᱤᱭᱩᱵᱟᱨ ᱜᱚᱢᱠᱮ ᱠᱚ ᱱᱚᱣᱟ ᱠᱚ ᱢᱮᱱᱫᱟ ᱡᱮ ᱢᱟᱹᱡᱷᱤ ᱵᱟᱵᱟ ᱞᱟᱹᱭ ᱫᱚ ᱞᱟᱹᱠᱛᱤ ᱛᱟᱦᱮᱸ ᱠᱟᱱ ᱛᱟᱭᱟ, ᱢᱮᱱᱠᱷᱟᱱ ᱱᱩᱱᱟᱹᱜ ᱠᱟᱹᱴᱤᱡ ᱵᱟᱹᱲᱛᱤ ᱫᱚ ᱞᱟᱹᱭ ᱵᱟᱝ ᱞᱟᱹᱠᱛᱤ ᱛᱟᱦᱮᱸ ᱠᱟᱱ ᱛᱟᱭᱟ᱾ ᱧᱮᱞ ᱵᱤᱱ, ᱢᱮᱲᱦᱮᱫ ᱫᱚ ᱢᱮᱲᱦᱮᱫ ᱛᱮᱜᱮ ᱠᱷᱟᱹᱲᱭᱟᱹᱜᱼᱟ, ᱞᱚᱞᱚᱣᱟᱜ ᱦᱚᱸ ᱞᱚᱞᱚᱣᱟᱜ ᱛᱮᱜᱮ ᱠᱷᱟᱹᱲᱭᱟᱹᱜᱼᱟ᱾ ᱪᱮᱫ ᱵᱮᱵᱟᱹᱲᱤᱡ ᱟᱠᱟᱱᱟ, ᱚᱠᱟ ᱞᱮᱠᱟᱱ ᱵᱮᱵᱟᱹᱲᱤᱡ ᱟᱠᱟᱱᱟ, ᱵᱮᱵᱟᱹᱲᱤᱡᱚᱜ ᱜᱮᱭᱟ᱾ ᱠᱟᱛᱷᱟ ᱧᱮᱞ ᱵᱤᱱ, ᱢᱤᱫᱴᱤᱡ ᱡᱤᱱᱤᱥ ᱦᱚᱸ ᱵᱮᱥ ᱵᱮᱥ ᱛᱮ ᱥᱩᱢᱡᱷᱟᱹᱣ ᱦᱚᱸ ᱢᱮᱱᱟᱜ ᱜᱮᱭᱟ᱾ ᱚᱱᱠᱟᱱ ᱵᱮᱵᱟᱹᱲᱤᱡ ᱫᱚ ᱵᱟᱝ ᱠᱟᱱᱟ ᱨᱚᱲ ᱫᱚ᱾ ᱨᱚᱲ ᱨᱮᱭᱟᱜ ᱚᱱᱟᱜᱮ ᱟᱹᱵᱤᱱ ᱡᱩᱫᱤ ᱵᱤᱱ ᱮᱴᱟᱜ ᱞᱮᱠᱟ ᱵᱤᱱ ᱵᱩᱡᱷᱟᱹᱣᱟ, ᱮᱴᱟᱜ ᱞᱮᱠᱟ ᱵᱩᱡᱷᱟᱹᱣᱟ᱾ ᱢᱤᱫ ᱦᱚᱲ ᱚᱠᱚᱭ ᱡᱩᱫᱤ ᱵᱮᱵᱟᱹᱲᱤᱡ ᱛᱮ ᱨᱩᱦᱤᱫᱮᱜᱼᱟᱭ, ᱚᱱᱟ ᱫᱚ ᱵᱮᱥᱚᱜ ᱠᱟᱱ ᱜᱮᱭᱟ᱾ ᱢᱤᱫ ᱚᱱᱟ ᱡᱤᱱᱤᱥ ᱜᱮ ᱢᱤᱫᱴᱤᱡ ᱢᱟᱹᱡᱷᱤ ᱦᱟᱲᱟᱢᱮ ᱨᱚᱲ ᱨᱩᱣᱟᱹᱲ ᱠᱮᱭᱟ, ᱚᱱᱟ ᱫᱚ ᱪᱮᱫ ᱵᱮᱵᱟᱹᱲᱤᱡ ᱮᱱᱟ? ᱛᱤᱥ ᱦᱚᱸ ᱢᱟᱹᱡᱷᱤ ᱦᱟᱲᱟᱢ ᱠᱟᱱ ᱢᱟᱱᱮ, ᱢᱟᱹᱡᱷᱤ ᱦᱟᱲᱟᱢ ᱦᱚᱯᱚᱱ ᱠᱟᱱ ᱢᱟᱱᱮ, ᱵᱮᱵᱟᱹᱲᱤᱡ ᱠᱟᱛᱷᱟ ᱛᱤᱥ ᱦᱚᱸ ᱵᱟᱭ ᱢᱮᱱ ᱟᱠᱟᱫᱼᱟ᱾ ᱴᱷᱤᱠ ᱠᱟᱛᱷᱟ ᱜᱮ ᱢᱮᱱ ᱠᱟᱜᱼᱟᱭ᱾ ᱛᱚ ᱚᱱᱠᱟ ᱢᱟ ᱠᱚ ᱢᱮᱱ ᱜᱮᱭᱟ, ᱢᱮᱱᱛᱮ ᱦᱩᱭᱩᱜᱼᱟ᱾ ᱡᱩᱫᱤ ᱵᱟᱹᱲᱤᱡᱚᱜ ᱠᱟᱱᱟ, ᱟᱨᱠᱤ ᱚᱠᱚᱭ ᱵᱟᱹᱲᱤᱡ ᱞᱟᱜ, ᱚᱱᱟ ᱨᱮᱦᱚᱸ ᱩᱱᱠᱩ ᱠᱚ ᱢᱮᱱ ᱢᱟ᱾ ᱠᱷᱟᱹᱞᱤ ᱱᱮᱸᱰᱮ ᱥᱩᱢᱩᱝ, ᱩᱱᱤ ᱥᱩᱢᱩᱝ, ᱥᱩᱱᱫᱚᱨ ᱢᱳᱦᱚᱱ ᱥᱩᱢᱩᱝ ᱫᱚ ᱟᱞᱚ ᱠᱚ ᱥᱟᱵᱮ ᱢᱟ᱾ ᱥᱩᱱᱫᱚᱨ ᱢᱳᱦᱚᱱ ᱥᱩᱢᱩᱝ ᱪᱮᱫᱟᱜ ᱠᱚ ᱢᱮᱱᱟ? ᱚᱠᱚᱭ ᱢᱮᱱ ᱞᱟᱜᱼᱟ, ᱩᱱᱤ ᱦᱚᱲ ᱫᱚ ᱪᱮᱫᱟᱜ ᱛᱚᱵᱮ ᱵᱟᱠᱚ ᱢᱮᱛᱟᱜ ᱫᱮ ᱛᱟᱦᱮᱱ ᱢᱟᱲᱟᱝ ᱫᱚ? ᱚᱱᱟ ᱥᱟᱶᱛᱮ ᱱᱤᱛ ᱫᱚ ᱦᱟᱸᱜ ᱵᱚᱱ ᱦᱤᱡᱩᱜᱼᱟ ᱨᱟᱠᱷᱤ ᱯᱚᱨᱚᱵᱽ ᱤᱫᱤ ᱠᱟᱛᱮᱫ᱾ ᱮᱱᱠᱷᱟᱱ ᱨᱟᱠᱷᱤ ᱯᱚᱨᱚᱵᱽ ᱤᱫᱤ ᱠᱟᱛᱮᱫ ᱪᱮᱫ ᱵᱤᱱ ᱢᱮᱱᱟ? ᱵᱟᱝᱟ, ᱵᱟᱝᱟ, ᱵᱟᱝᱟ᱾ ᱨᱟᱠᱷᱤ ᱯᱟᱨᱟᱵᱽ ᱫᱚ ᱟᱵᱚᱣᱟᱜ ᱫᱚ ᱵᱟᱝ ᱠᱟᱱᱟ᱾ ᱨᱟᱠᱷᱤ ᱧᱩᱛᱩᱢ ᱦᱚᱸ ᱢᱮᱱ ᱨᱮᱭᱟᱜ ᱵᱟᱝ ᱠᱟᱱᱟ᱾ ᱟᱵᱚ ᱥᱟᱱᱛᱟᱲ ᱡᱟᱹᱛᱤᱭᱟᱜ ᱨᱟᱠᱷᱤ ᱯᱟᱨᱟᱵᱽ ᱜᱮ ᱵᱟᱹᱱᱩᱜ ᱟᱱᱟ᱾ ᱱᱤᱛᱚᱜ ᱚᱱᱟ ᱚᱠᱚᱭ ᱪᱮᱫ ᱞᱮᱠᱟ ᱨᱮᱵᱚ ᱚᱰᱚᱠ ᱟᱠᱟᱜᱼᱟ? ᱱᱚᱣᱟ ᱫᱚ ᱯᱷᱮᱥᱚᱱ᱾ ᱧᱮᱞ ᱵᱤᱱ, ᱢᱤᱫᱴᱤᱡ ᱡᱤᱱᱤᱥ ᱛᱟᱦᱮᱸ ᱠᱟᱱᱟ ᱟᱵᱚ ᱟᱹᱫᱤᱵᱟᱹᱥᱤ ᱠᱚᱣᱟᱜ ᱟᱹᱨᱤᱪᱟᱹᱞᱤ ᱦᱤᱥᱟᱹᱵ ᱛᱮ, ᱚᱜᱚᱢ ᱫᱚᱨᱭᱟ ᱫᱟᱜ ᱛᱟᱞᱟᱨᱮ ᱚᱯᱮᱞ ᱞᱮᱱᱠᱤᱱ ᱡᱚᱲ ᱢᱟᱹᱱᱢᱤ, ᱦᱟᱸᱥ ᱦᱟᱸᱥᱞᱤ ᱪᱮᱬᱮ ᱛᱩᱠᱟᱹ ᱠᱷᱚᱱ᱾ ᱱᱩᱠᱤᱱ ᱡᱚᱲ ᱢᱟᱹᱱᱢᱤ ᱫᱚ ᱪᱤᱞᱤ ᱵᱮᱱ ᱧᱩᱛᱩᱢ ᱠᱤᱱᱟ? ᱢᱮᱱᱮᱫᱼᱟ ᱠᱚ, ᱠᱚᱲᱟ ᱫᱚ ᱟᱹᱫᱤᱢ ᱯᱤᱞᱪᱩ ᱟᱨ ᱠᱩᱲᱤ ᱫᱚ ᱜᱟᱝᱜᱤ ᱢᱮᱱᱛᱮ ᱵᱚᱱ ᱧᱩᱛᱩᱢ ᱠᱤᱱᱟ᱾ ᱩᱱ ᱡᱚᱦᱚᱜ ᱩᱱᱠᱤᱱ ᱴᱷᱮᱱ ᱠᱷᱚᱱ ᱮᱭᱟᱭ ᱜᱚᱴᱟᱝ ᱠᱩᱲᱤ, ᱮᱭᱟᱭ ᱜᱚᱴᱟᱝ ᱠᱚᱲᱟ ᱠᱚ ᱡᱟᱱᱟᱢ ᱞᱮᱱᱟ᱾ ᱮᱭᱟᱭ ᱜᱚᱴᱟᱝ ᱠᱩᱲᱤ, ᱮᱭᱟᱭ ᱜᱚᱴᱟᱝ ᱠᱚᱲᱟ ᱠᱚ ᱡᱟᱱᱟᱢ ᱮᱱᱟ, ᱡᱟᱱᱟᱢ ᱢᱟᱠᱚ ᱡᱟᱱᱟᱢ ᱮᱱᱟ, ᱢᱮᱱᱠᱷᱟᱱ ᱫᱚ ᱟᱠᱚᱣᱟᱜ ᱥᱟᱹᱜᱟᱹᱭ ᱫᱚ ᱵᱚᱭᱦᱟ ᱛᱟᱦᱮᱸ ᱠᱟᱱᱟ᱾ ᱩᱱᱠᱩ ᱵᱚᱭᱦᱟ, ᱮᱭᱟᱭ ᱜᱚᱴᱟᱝ ᱠᱩᱲᱤ, ᱮᱭᱟᱭ ᱜᱚᱴᱟᱝ ᱠᱚᱲᱟ ᱵᱚᱭᱦᱟ ᱪᱮᱫ ᱞᱮᱠᱟᱨᱮ ᱵᱟᱯ ᱥᱟᱹᱜᱟᱹᱭ ᱠᱚ ᱫᱚᱦᱚ ᱞᱟᱜᱼᱟ? ᱵᱟᱯ ᱥᱟᱹᱜᱟᱹᱭ ᱠᱚ ᱫᱚᱦᱚ ᱞᱟᱜᱼᱟ᱾ ᱵᱟᱯ ᱥᱟᱹᱜᱟᱹᱭ ᱫᱚᱦᱚ ᱠᱟᱛᱮ ᱩᱱᱠᱩ ᱫᱚᱠᱚ ᱪᱤᱱᱦᱟᱹᱣᱟᱱ ᱠᱚ ᱛᱟᱦᱮᱸᱫ᱾ ᱚᱠᱚᱭ ᱫᱚ ᱞᱟᱲ ᱥᱩᱛᱟᱹᱢ ᱛᱮᱠᱚ ᱛᱚᱞ ᱠᱟᱫᱮᱭᱟ, ᱚᱠᱚᱭ ᱫᱚ ᱪᱤᱨᱩ ᱨᱮᱦᱮᱫ, ᱪᱤᱨᱩ ᱪᱟᱨᱮᱡ ᱛᱮᱠᱚ ᱛᱚᱞ ᱪᱤᱱᱦᱟᱹ ᱠᱟᱫᱮᱭᱟ, ᱚᱠᱚᱭ ᱫᱚ ᱠᱟᱴᱠᱚᱢ ᱪᱟᱨᱮᱡ ᱛᱮᱠᱚ ᱛᱚᱞ ᱪᱤᱱᱦᱟᱹ ᱠᱟᱫᱮᱭᱟ᱾ ᱩᱱ ᱡᱚᱦᱚᱜ ᱯᱤᱞᱪᱩ ᱦᱟᱲᱟᱢ ᱯᱤᱞᱪᱩ ᱵᱩᱰᱷᱤ ᱫᱮᱵᱽᱜᱩᱱ ᱥᱟᱞᱟᱜ ᱠᱚ ᱨᱚᱯᱚᱲᱮᱱᱟ, ᱱᱩᱠᱩ ᱢᱟᱠᱚ ᱵᱚᱭᱦᱟ ᱠᱟᱱᱟ, ᱪᱮᱫ ᱞᱟᱹᱜᱤᱫ ᱱᱚᱝᱠᱟ ᱫᱚᱠᱚ ᱯᱟᱯ ᱠᱟᱹᱢᱤ ᱫᱚᱠᱚ ᱠᱟᱹᱢᱤ ᱠᱮᱜᱼᱟ? ᱩᱱᱠᱩ ᱠᱚ ᱢᱮᱱ ᱠᱮᱜᱼᱟ, ᱤᱱᱟᱹ ᱦᱤᱞᱳᱜ ᱫᱮᱵᱽᱜᱩᱱᱮ ᱢᱮᱱ ᱠᱮᱜᱼᱟ, ᱯᱤᱞᱪᱩ ᱦᱟᱲᱟᱢ ᱯᱤᱞᱪᱩ ᱵᱩᱲᱦᱤ ᱦᱚᱸᱠᱤᱱ ᱢᱮᱱ ᱠᱮᱜᱼᱟ, ᱟᱵᱚ ᱫᱚ ᱛᱚᱞ ᱪᱤᱱᱦᱟᱹ ᱪᱮ ᱛᱤ ᱨᱮ ᱛᱚᱞ ᱫᱚ ᱛᱮᱦᱮᱧ ᱠᱷᱚᱱ ᱫᱚ ᱵᱚ ᱵᱚᱱᱫᱟ᱾ ᱪᱮᱫᱟᱜ? ᱛᱤ ᱨᱮ ᱛᱚᱞ ᱠᱷᱟᱹᱛᱤᱨ ᱵᱚᱭᱦᱟ ᱠᱚ ᱯᱟᱯ ᱟᱠᱟᱫ᱾ ᱤᱱᱟᱹ ᱦᱤᱞᱳᱜ ᱠᱷᱚᱱ ᱜᱮ ᱟᱵᱚ ᱥᱟᱱᱛᱟᱲ ᱡᱟᱹᱛᱤᱭᱟᱜ ᱫᱚ ᱛᱮᱦᱮᱧ ᱵᱷᱳᱨ ᱢᱟᱞᱚᱴ ᱟᱠᱟᱱᱟ᱾ ᱛᱤ ᱨᱮᱫᱚ ᱛᱤᱥ ᱦᱚᱸ ᱵᱟᱵᱚ ᱛᱚᱞ ᱠᱚᱣᱟ᱾ ᱛᱤ ᱨᱮ ᱡᱟᱦᱟᱸᱭᱮᱢ ᱛᱚᱞᱮᱭᱟ, ᱚᱸᱰᱮ ᱫᱚ ᱯᱟᱯ ᱥᱟᱹᱜᱟᱹᱭ ᱢᱮᱱᱟᱜᱼᱟ᱾ ᱩᱱ ᱡᱚᱦᱚᱜ ᱵᱚᱭᱦᱟ ᱠᱚ ᱯᱟᱯ ᱞᱟᱜᱼᱟ᱾ ᱚᱱᱟ ᱠᱷᱟᱹᱛᱤᱨ ᱚᱸᱰᱮ ᱫᱚ ᱟᱵᱚ ᱫᱚ ᱚᱱᱟ ᱠᱚᱫᱚ ᱱᱤᱛ ᱵᱷᱳᱨ ᱚᱱᱟ ᱠᱚᱫᱚ ᱵᱟᱝᱵᱚᱱ ᱠᱟᱹᱢᱤᱭᱟ᱾ ᱡᱟᱦᱟᱸᱭ ᱠᱟᱹᱢᱤᱭᱟ, ᱚᱸᱰᱮ ᱠᱷᱚᱱ ᱵᱟᱰᱟᱭᱚᱜᱼᱟ, ᱱᱤᱛ ᱦᱚᱸ ᱯᱟᱞᱮ ᱯᱤᱞᱪᱩ ᱦᱟᱲᱟᱢ ᱯᱤᱞᱪᱩ ᱵᱩᱲᱦᱤ ᱨᱤᱱ ᱩᱱᱠᱩ ᱮᱭᱟᱭ ᱜᱚᱴᱟᱝ ᱠᱩᱲᱤ ᱟᱨ ᱮᱭᱟᱭ ᱜᱚᱴᱟᱝ ᱠᱚᱲᱟ ᱯᱟᱞᱮ ᱠᱚ ᱡᱟᱱᱟᱢ ᱨᱩᱣᱟᱹᱲᱚᱜ ᱠᱟᱱᱟ᱾ ᱤᱧ ᱫᱚ ᱚᱱᱟᱧ ᱵᱷᱟᱹᱵᱤᱭᱟ᱾ ᱩᱱ ᱡᱚᱦᱚᱜ ᱨᱮ ᱵᱚᱱᱫ ᱟᱠᱟᱱᱟ᱾ ᱩᱱ ᱠᱷᱚᱱ ᱜᱮ ᱩᱱᱠᱩ ᱮᱭᱟᱭ ᱜᱚᱴᱟᱝ ᱦᱚᱲ ᱴᱷᱮᱱ ᱠᱷᱚᱱ, ᱵᱚᱭᱦᱟ ᱴᱷᱮᱱ ᱠᱷᱚᱱ ᱟᱵᱚ ᱫᱚᱵᱚ ᱥᱤᱨᱡᱚᱱ ᱟᱠᱟᱱᱟ᱾ ᱟᱨᱮ ᱢᱮᱱ ᱠᱮᱭᱟ, ᱵᱚᱭᱦᱟ ᱫᱚ ᱤᱱᱟᱹ ᱦᱤᱞᱳᱜ ᱜᱮ ᱪᱟᱵᱟᱭᱮᱱᱟ᱾ ᱟᱨ ᱵᱚᱭᱦᱟ ᱠᱚ ᱱᱤᱛ ᱧᱮᱞ ᱠᱚᱵᱤᱱ, ᱟᱵᱚ ᱥᱟᱱᱛᱟᱲ ᱡᱟᱹᱛᱤ ᱨᱮ ᱵᱚᱭᱦᱟ ᱥᱟᱞᱟᱜ ᱫᱩᱞᱟᱹᱲ ᱫᱚ ᱢᱮᱱᱟᱜᱼᱟ, ᱠᱤᱱᱛᱩ ᱚᱠᱟ ᱡᱟᱭᱜᱟ ᱨᱮ ᱢᱤᱫᱴᱟᱝ ᱢᱤᱥᱨᱟᱭ ᱵᱚᱞᱚ ᱟᱠᱟᱱᱟ, ᱚᱸᱰᱮ ᱦᱩᱵᱠᱟᱹ ᱵᱟᱹᱵᱤᱱ ᱵᱚᱞᱚᱱᱟ᱾ ᱚᱠᱟ ᱡᱟᱭᱜᱟ ᱨᱮ ᱢᱤᱥᱨᱟᱭ ᱫᱩᱲᱩᱵ ᱟᱠᱟᱱᱟ, ᱫᱟᱫᱟᱭ ᱫᱩᱲᱩᱵ ᱟᱠᱟᱱᱟ, ᱚᱸᱰᱮ ᱟᱵᱚ ᱢᱤᱥᱨᱟ ᱵᱟᱭ ᱫᱩᱲᱩᱵ ᱜᱚᱫᱚᱜᱼᱟ ᱯᱟᱨᱠᱚᱢ ᱨᱮ᱾ ᱚᱱᱠᱟ ᱢᱮᱱᱟᱜᱼᱟ᱾ ᱟᱵᱚ ᱡᱮ ᱨᱟᱹᱠᱷᱤ ᱛᱚᱞ ᱛᱮ ᱵᱚᱭᱦᱟ ᱢᱤᱥᱨᱟ ᱥᱟᱹᱜᱟᱹᱭ ᱵᱚᱱ ᱢᱤᱫ ᱴᱷᱮᱱᱮᱜᱼᱟ, ᱱᱩᱱᱟᱹᱜ ᱜᱟᱹᱦᱤᱨᱚᱜᱼᱟ, ᱚᱱᱟ ᱵᱚ ᱥᱟᱢᱵᱲᱟᱣ ᱫᱟᱲᱮᱭᱟᱜᱼᱟ ᱛᱚ? ᱟᱹᱞᱤᱧ ᱞᱤᱧ ᱢᱮᱱᱮᱜᱼᱟ, ᱡᱟᱦᱟᱸ ᱜᱟᱹᱦᱤᱨ ᱠᱟᱛᱷᱟ ᱛᱤᱱᱟᱹᱝ ᱪᱚ ᱜᱟᱹᱦᱤᱨᱚᱜ, ᱱᱚᱝᱠᱟ ᱛᱮ ᱥᱮᱫᱟᱭ ᱜᱟᱹᱦᱤᱨ ᱞᱮᱱᱟ ᱪᱮ ᱵᱟᱝᱟ? ᱵᱚᱭᱦᱟ ᱠᱚ ᱢᱤᱫ ᱞᱮᱱᱟ, ᱵᱚᱭᱦᱟ ᱠᱚ ᱯᱟᱯ ᱞᱟᱜᱼᱟ, ᱚᱱᱟ ᱠᱷᱟᱹᱛᱤᱨ ᱵᱟᱵᱚᱱ ᱵᱷᱤᱲᱟᱹᱣ ᱦᱚᱪᱚ ᱟᱠᱚᱣᱟ᱾ ᱚᱱᱟ ᱫᱚ ᱚᱱᱟ ᱢᱮᱱᱟᱜᱼᱟ᱾ ᱟᱹᱞᱤᱧᱟᱜ ᱢᱮᱱ ᱫᱚ ᱚᱱᱮ ᱚᱱᱟ᱾ ᱚᱱᱟ ᱥᱟᱶᱛᱮ ᱦᱟᱸᱜ ᱡᱟᱦᱟᱸ ᱜᱚᱢᱦᱟ ᱯᱚᱨᱚᱵᱽ ᱨᱮᱱᱟᱜ ᱠᱟᱛᱷᱟ ᱦᱤᱡᱩᱜ ᱠᱟᱱᱟ, ᱮᱱᱠᱷᱟᱱ ᱱᱚᱣᱟ ᱜᱚᱢᱦᱟ ᱯᱚᱨᱚᱵᱽ ᱫᱚ ᱡᱟᱦᱟᱸ ᱞᱮᱠᱟ ᱩᱰᱤᱥᱟ ᱠᱚᱨᱮ ᱧᱮᱞᱚᱜ ᱜᱮᱭᱟ, ᱮᱱᱠᱷᱟᱱ ᱡᱷᱟᱲᱠᱷᱚᱸᱰ ᱠᱚᱨᱮ ᱥᱮ ᱵᱮᱝᱜᱚᱞ ᱠᱚᱨᱮ ᱥᱮ ᱮᱴᱟᱜ ᱮᱴᱟᱜ ᱡᱟᱭᱜᱟ ᱠᱚᱨᱮ ᱦᱟᱸᱜ ᱵᱟᱭ ᱧᱮᱞᱚᱜ ᱠᱟᱱᱟ᱾ ᱟᱫᱚ ᱱᱚᱣᱟ ᱜᱚᱢᱦᱟ ᱯᱚᱨᱚᱵᱽ ᱨᱮᱱᱟᱜ ᱱᱟᱥᱮ ᱫᱷᱟᱨᱟ ᱡᱩᱫᱤ ᱱᱟᱜᱟᱢ ᱵᱤᱱ ᱢᱮᱱ ᱠᱮᱭᱟ, ᱮᱱᱠᱷᱟᱱ ᱱᱟᱯᱟᱭᱚᱜᱼᱟ᱾ ᱜᱚᱢᱦᱟ ᱯᱟᱨᱟᱵᱽ ᱱᱚᱝᱠᱟᱱ ᱯᱟᱨᱟᱵᱽ ᱠᱟᱱᱟ ᱛᱟᱵᱚ, ᱟᱵᱚᱣᱟᱜ ᱠᱷᱚᱱ ᱜᱮ ᱯᱟᱞᱮ ᱫᱤᱠᱩ ᱠᱚ ᱪᱮᱫ ᱟᱠᱟᱱᱟ, ᱫᱤᱠᱩᱣᱟᱜ ᱠᱷᱚᱱ ᱫᱚ ᱟᱵᱚ ᱫᱚ ᱵᱟᱵᱚᱱ ᱪᱮᱫ ᱟᱠᱟᱱᱟ᱾ ᱠᱟᱲᱚ ᱠᱩᱭᱞᱤ ᱢᱮᱱᱛᱮ ᱠᱤᱱ ᱛᱟᱦᱮᱸ ᱠᱟᱱᱟ᱾ ᱠᱟᱲᱚ ᱠᱩᱭᱞᱤ ᱢᱮᱱᱛᱮ ᱩᱱᱠᱤᱱ ᱟᱡ ᱢᱟᱹᱢᱤ ᱵᱷᱮᱡᱟ ᱞᱮᱫ ᱠᱤᱱᱟ, ᱚᱱᱟ ᱢᱮᱱᱟᱜᱼᱟ, ᱵᱟᱹᱫᱽ ᱠᱟᱹᱢᱤ ᱵᱷᱮᱡᱟ ᱞᱮᱫ ᱠᱤᱱᱟᱭ᱾ ᱜᱚᱢᱦᱟ ᱦᱤᱞᱳᱜ ᱫᱚ ᱟᱵᱚ ᱫᱚ ᱜᱮᱡ ᱜᱩᱨᱤᱡ ᱮᱢᱟᱱ ᱛᱮᱢᱟᱱ, ᱦᱟᱺᱰᱤ ᱵᱚᱸᱜᱟ ᱪᱚᱰᱚᱨ ᱡᱷᱚᱛᱚᱣᱟᱜ ᱢᱮᱱᱟᱜᱼᱟ᱾ ᱢᱤᱦᱩ ᱢᱮᱨᱚᱢ ᱡᱚᱛᱚ ᱜᱮᱵᱚ ᱯᱟᱨᱟᱵᱽ ᱠᱚᱣᱟ, ᱯᱤᱴᱷᱟᱹ ᱞᱮᱴᱚ ᱥᱩᱠᱨᱤ ᱡᱚᱛᱚ ᱜᱮ᱾ ᱤᱱᱟᱹ ᱦᱤᱞᱳᱜ ᱫᱚ ᱨᱤᱸᱡᱟᱹ ᱩᱛᱤ ᱥᱩᱛᱤ ᱵᱚ ᱮᱱᱮᱡᱼᱟ᱾ ᱚᱱᱟ ᱨᱤᱸᱡᱟᱹ ᱮᱱᱮᱡ ᱨᱮᱭᱟᱜ ᱠᱟᱨᱚᱱ ᱦᱩᱭᱩᱜ ᱠᱟᱱᱟ, ᱟᱵᱚ ᱱᱟᱦᱟᱜ ᱫᱷᱚᱱ ᱠᱩᱸᱣᱟᱹᱨᱤ ᱢᱮᱱᱛᱮ ᱢᱤᱫᱴᱟᱝ ᱞᱩᱠᱷᱢᱤ ᱴᱷᱟᱹᱠᱩᱨ, ᱫᱤᱠᱩ ᱫᱚᱠᱚ ᱢᱮᱛᱟᱭ ᱠᱟᱱᱟ ᱞᱩᱠᱷᱢᱤ, ᱟᱵᱚ ᱥᱟᱱᱛᱟᱲ ᱫᱚᱵᱚ ᱢᱮᱛᱟᱭᱟ ᱫᱷᱚᱱ ᱠᱩᱸᱣᱟᱹᱨᱤ᱾ ᱩᱱᱤ ᱫᱷᱚᱱ ᱠᱩᱸᱣᱟᱨᱤ ᱟᱭᱳ ᱟᱹᱰᱤ ᱡᱳᱨᱮ ᱟᱹᱲᱤᱥᱮᱱᱟ᱾ ᱢᱮᱱᱟ, ᱵᱷᱟᱹᱜᱽᱱᱟᱹ ᱠᱚᱲᱟ ᱵᱷᱟᱹᱜᱽᱱᱟᱹ ᱠᱩᱲᱤ ᱴᱷᱮᱱ ᱱᱚᱝᱠᱟ ᱠᱤᱱ ᱠᱟᱹᱢᱤ ᱠᱟᱜᱼᱟ, ᱟᱫᱚ ᱱᱚᱣᱟ ᱟᱹᱛᱩ ᱫᱤᱥᱚᱢ ᱨᱮᱫᱚ ᱤᱧ ᱫᱚ ᱵᱟᱹᱧ ᱛᱟᱦᱮᱱᱟ, ᱤᱧ ᱫᱚ ᱟᱹᱰᱤ ᱡᱷᱟᱹᱞ ᱤᱧ ᱥᱮᱱᱚᱜᱼᱟ᱾ ᱮᱱᱠᱷᱟᱱ ᱟᱹᱲᱤᱥ ᱠᱟᱛᱮ ᱧᱤᱨ ᱠᱟᱱᱟᱭ ᱫᱷᱚᱱ ᱠᱩᱸᱣᱟᱨᱤ, ᱚᱠᱚᱭ ᱫᱟᱠᱟ ᱩᱛᱩ ᱱᱟ ᱦᱩᱲᱩ ᱪᱟᱣᱞᱮ ᱮᱢᱟ ᱵᱚᱱ ᱠᱟᱱᱟᱭ ᱫᱷᱚᱱ ᱠᱩᱸᱣᱟᱨᱤ, ᱩᱱᱤ ᱧᱤᱨ ᱠᱟᱱ ᱠᱷᱟᱹᱛᱤᱨ ᱨᱮ ᱟᱹᱛᱩ ᱨᱤᱱ ᱢᱟᱹᱡᱷᱤ ᱢᱚᱬᱮ ᱦᱚᱲ ᱠᱚ ᱢᱮᱱ ᱠᱮᱜᱼᱟ, ᱪᱮᱫ ᱞᱮᱠᱟᱛᱮ ᱱᱩᱭ ᱫᱚᱵᱚ ᱨᱩᱣᱟᱹᱲᱮᱭᱟ? ᱚᱱᱟ ᱠᱷᱟᱹᱛᱤᱨ ᱨᱤᱸᱡᱟᱹ ᱠᱚ ᱮᱱᱮᱡᱟ᱾ ᱜᱚᱢᱦᱟ ᱦᱤᱞᱳᱜ ᱫᱚ ᱨᱤᱸᱡᱟᱹ ᱠᱚ ᱮᱱᱮᱡᱟ᱾ ᱜᱚᱢᱦᱟ ᱦᱤᱞᱳᱜ ᱠᱟᱴᱠᱚᱢ ᱪᱟᱨᱮᱡ ᱠᱚ ᱟᱹᱜᱩᱭᱟ᱾ ᱚᱱᱟ ᱠᱟᱴᱠᱚᱢ ᱪᱟᱨᱮᱡ ᱫᱚ ᱟᱹᱜᱩ ᱠᱟᱛᱮ ᱫᱩᱣᱟᱹᱨ ᱨᱮ ᱞᱮᱵᱮᱫ ᱞᱮᱠᱷᱟᱱ ᱟᱹᱰᱤ ᱢᱟᱨᱟᱝ ᱥᱩᱵᱷᱚ ᱡᱤᱱᱤᱥ ᱠᱟᱱᱟ᱾ ᱜᱚᱢᱦᱟ ᱦᱤᱞᱳᱜ ᱮᱴᱟᱜ ᱟᱹᱛᱩ ᱨᱮᱭᱟᱜ ᱯᱮᱭᱟ ᱦᱩᱲᱩ ᱯᱷᱮᱰᱟᱛ ᱟᱹᱜᱩ ᱠᱟᱛᱮ ᱱᱤᱡᱚᱨ ᱵᱟᱹᱫᱽ ᱨᱮ ᱪᱟᱯᱟᱫ ᱞᱮᱠᱷᱟᱱ ᱟᱹᱰᱤ ᱢᱟᱨᱟᱝ ᱨᱟᱹᱥ ᱧᱟᱢᱚᱜᱼᱟ᱾ ᱱᱚᱣᱟ ᱠᱚ ᱠᱟᱹᱢᱤ ᱯᱮ᱾ ᱠᱷᱟᱹᱞᱤ ᱫᱤᱠᱩ ᱴᱷᱮᱱ ᱠᱷᱚᱱ ᱧᱮᱞ ᱠᱟᱛᱮ ᱨᱟᱹᱠᱷᱤ ᱵᱚᱱ ᱛᱚᱞᱚᱜ ᱠᱟᱱᱟ᱾ ᱪᱮᱫ ᱚᱱᱟ ᱫᱚ ᱦᱩᱭᱩᱜ ᱠᱟᱱᱟ? ᱟᱵᱚᱣᱟᱜ ᱮᱱᱮᱡ ᱯᱮ᱾ ᱚᱠᱚᱭ ᱦᱚᱲ ᱱᱚᱣᱟ ᱜᱚᱢᱦᱟ ᱯᱟᱨᱟᱵᱽ ᱮ ᱢᱟᱱᱟᱣᱮᱫ ᱫᱚ ᱵᱟᱰᱟᱭᱟᱭ? ᱴᱷᱤᱠᱟᱹ, ᱟᱵᱚ ᱜᱚᱢᱦᱟ ᱯᱟᱨᱟᱵᱽ ᱨᱮᱭᱟᱜ ᱨᱤᱸᱡᱟᱹ ᱨᱩ ᱵᱟᱰᱟᱭᱟ? ᱜᱚᱢᱦᱟ ᱯᱟᱨᱟᱵᱽ ᱨᱮᱭᱟᱜ ᱥᱮᱨᱮᱧ ᱮ ᱵᱟᱰᱟᱭᱟ? ᱜᱚᱢᱦᱟ ᱯᱟᱨᱟᱵᱽ ᱨᱮᱭᱟᱜ ᱛᱟᱲ ᱮ ᱵᱟᱰᱟᱭᱟ? ᱟᱹᱰᱤᱜᱟᱱ ᱜᱮ ᱡᱟᱹᱨᱤ, ᱟᱹᱰᱤᱜᱟᱱ ᱠᱟᱹᱢᱤ ᱢᱮᱱᱟᱜᱼᱟ᱾ ᱩᱱᱠᱩ ᱵᱚᱭᱦᱟ ᱢᱤᱥᱨᱟ ᱜᱮ ᱚᱱᱟ ᱠᱚᱠᱚ ᱠᱟᱹᱢᱤᱭᱟ ᱥᱮ? ᱟᱵᱚᱣᱟᱜ ᱥᱟᱱᱛᱟᱲᱟᱜ ᱨᱟᱹᱠᱷᱤ ᱪᱮᱫᱟᱜ ᱯᱮ ᱛᱚᱞᱚᱜ ᱠᱟᱱᱟ? ᱨᱟᱹᱠᱷᱤ ᱪᱮᱫᱟᱜ ᱯᱮ ᱛᱚᱞᱚᱜ ᱠᱟᱱᱟ? ᱚᱱᱟ ᱥᱟᱶᱛᱮ ᱜᱚᱢᱠᱮ, ᱡᱟᱦᱟᱸ ᱞᱮᱠᱟ ᱫᱚ ᱦᱟᱸᱜ ᱱᱚᱣᱟ ᱳᱰᱤᱥᱟ ᱨᱮᱜᱮ ᱧᱮᱞᱚᱜ ᱠᱟᱱᱟ, ᱮᱱᱠᱷᱟᱱ ᱮᱴᱟᱜ ᱮᱴᱟᱜ ᱥᱴᱮᱴ ᱠᱚᱨᱮ ᱦᱚᱸ ᱟᱵᱚᱨᱮᱱ ᱠᱷᱮᱨᱣᱟᱞ ᱦᱚᱲ ᱠᱚ ᱥᱮ ᱥᱟᱱᱛᱟᱲ ᱠᱚ ᱢᱮᱱᱟᱜ ᱠᱚᱣᱟ, ᱮᱱᱠᱷᱟᱱ ᱱᱚᱣᱟ ᱡᱟᱭᱜᱟ ᱨᱮ ᱪᱮᱫᱟᱜ ᱵᱟᱝ ᱯᱟᱥ ᱟᱠᱟᱱᱟ? ᱚᱠᱟ ᱜᱚᱢᱦᱟ ᱯᱟᱨᱟᱵᱽ? ᱦᱮᱸ᱾ ᱵᱟᱝᱟ, ᱵᱟᱝᱟ, ᱜᱚᱢᱦᱟ ᱯᱟᱨᱟᱵᱽ ᱫᱚ ᱢᱤᱫᱴᱤᱡ ᱱᱚᱝᱠᱟᱱ ᱡᱤᱱᱤᱥ ᱠᱟᱱᱟ, ᱪᱷᱟᱨᱟᱣ ᱢᱟ ᱪᱷᱟᱨᱟᱣ ᱜᱮᱭᱟ᱾ ᱡᱚᱛᱚ ᱞᱮᱠᱟᱱ ᱯᱟᱨᱟᱵᱽ, ᱚᱠᱟ ᱥᱮᱫ ᱚᱠᱟ ᱞᱮᱠᱟ ᱯᱟᱨᱟᱵᱽ ᱠᱟᱱᱟ, ᱜᱚᱢᱦᱟ ᱯᱟᱨᱟᱵᱽ ᱜᱚᱴᱟ ᱜᱮᱠᱚ ᱵᱟᱰᱟᱭ ᱜᱮᱭᱟ ᱱᱟᱜ᱾ ᱦᱚᱭᱛᱳ ᱚᱠᱚᱭ ᱫᱚ ᱴᱳᱴᱟᱞ ᱦᱚᱸ ᱵᱟᱭ ᱵᱟᱲᱟᱭᱟ, ᱚᱠᱚᱭ ᱫᱚ ᱟᱱᱴᱟᱜ ᱠᱩᱲᱟᱹᱜ ᱦᱚᱸ ᱵᱟᱭ ᱠᱩᱲᱟᱹᱣ ᱜᱚᱫ ᱟᱠᱟᱜᱼᱟ᱾ ᱠᱤᱱᱛᱩ ᱜᱚᱴᱟ ᱫᱤᱥᱚᱢ ᱨᱮᱭᱟᱜ ᱠᱟᱱ ᱜᱮᱭᱟ ᱥᱟᱱᱛᱟᱲ ᱯᱟᱨᱟᱵᱽ ᱫᱚ ᱜᱚᱢᱦᱟ ᱯᱟᱨᱟᱵᱽ᱾ ᱠᱤᱱᱛᱩ ᱨᱟᱹᱠᱷᱤ ᱛᱚᱞ ᱫᱚ ᱤᱧ ᱫᱚ ᱵᱟᱹᱧ ᱟᱸᱡᱚᱢ ᱟᱠᱟᱫᱼᱟ, ᱚᱠᱟ ᱨᱮᱦᱚᱸ ᱵᱟᱹᱧ ᱟᱸᱡᱚᱢ ᱟᱠᱟᱫᱼᱟ, ᱛᱤᱥ ᱦᱚᱸ ᱵᱟᱹᱧ ᱟᱸᱡᱚᱢ ᱟᱠᱟᱫᱼᱟ᱾ ᱤᱧ ᱦᱚᱸ ᱯᱮ ᱯᱮᱭᱟ ᱢᱤᱥᱨᱟ ᱢᱮᱱᱟᱜ ᱠᱚᱣᱟ, ᱟᱹᱣᱨᱤ ᱠᱚ ᱛᱚᱞᱤᱧᱟ, ᱟᱨ ᱛᱚᱞ ᱦᱚᱸ ᱵᱟᱹᱧ ᱛᱚᱞ ᱦᱚᱪᱚ ᱠᱚᱣᱟ᱾ ᱟᱨ ᱤᱧ ᱨᱮᱱ ᱦᱚᱸ ᱠᱚᱲᱟ ᱜᱤᱫᱽᱨᱟᱹ ᱢᱮᱱᱟᱭᱟ, ᱚᱠᱟ ᱦᱤᱞᱳᱜ ᱢᱤᱥᱨᱟ ᱠᱚ ᱡᱩᱫᱤ ᱛᱚᱞ ᱟᱠᱚ ᱜᱮᱭᱟᱭ, ᱫᱟᱠᱟ ᱨᱮ ᱵᱤᱥᱚᱭ ᱮᱢ ᱠᱟᱛᱮᱧ ᱜᱚᱡᱮᱭᱟ, ᱵᱟᱠᱷᱟᱱᱤᱧ ᱛᱩᱧ ᱜᱚᱡᱮᱭᱟ᱾ ᱤᱧᱤᱡ ᱠᱚᱲᱟ ᱜᱤᱫᱽᱨᱟᱹ ᱱᱚᱣᱟ ᱢᱤᱰᱤᱭᱟ ᱢᱟᱫᱽᱫᱷᱚᱢ ᱛᱤᱧ ᱞᱟᱹᱭᱟᱭ ᱠᱟᱱᱟ, ᱡᱩᱫᱤ ᱵᱮᱵᱷᱩᱞ ᱛᱮ ᱨᱟᱹᱠᱷᱤ ᱠᱚ ᱛᱚᱞᱟᱭᱟ, ᱤᱧᱤᱡ ᱢᱤᱥᱨᱟ ᱦᱚᱸ ᱟᱡᱤᱡ ᱤᱧᱤᱡ ᱦᱚᱯᱚᱱ ᱮᱨᱟ ᱦᱚᱸ ᱵᱟᱹᱧ ᱦᱮᱡ ᱦᱚᱪᱚᱣᱟᱭᱟ᱾ ᱟᱨ ᱱᱚᱣᱟ ᱤᱧᱟᱹᱜ ᱠᱟᱛᱷᱟ ᱞᱟᱹᱭ ᱠᱟᱛᱮ ᱡᱩᱫᱤ ᱟᱨᱚ ᱢᱤᱥᱨᱟ ᱠᱚ ᱴᱷᱮᱱᱮ ᱛᱚᱞ ᱦᱚᱪᱚᱜ ᱜᱮᱭᱟ, ᱫᱟᱠᱟ ᱨᱮ ᱵᱤᱥᱚᱭ ᱮᱢ ᱠᱟᱛᱮᱧ ᱜᱚᱡᱮᱭᱟ᱾ ᱱᱚᱣᱟ ᱫᱚ ᱟᱹᱰᱤ ᱢᱟᱨᱟᱝ ᱜᱟᱹᱞᱛᱤ ᱠᱟᱹᱢᱤ ᱠᱟᱱᱟ, ᱵᱟᱝ ᱠᱟᱱᱟ᱾ ᱟᱵᱚᱣᱟᱜ ᱛᱤᱱᱟᱹᱜ ᱠᱟᱹᱢᱤ ᱢᱮᱱᱟᱜᱼᱟ, ᱚᱱᱟ ᱠᱟᱹᱢᱤ ᱯᱮᱥᱮ ᱵᱟᱹᱵᱩ᱾ ᱦᱮᱸ, ᱰᱟᱝᱨᱟ ᱢᱮᱱᱟᱜ ᱠᱚᱣᱟ, ᱥᱤᱭᱳᱜ ᱰᱟᱝᱨᱟ ᱢᱮᱱᱟᱜ ᱠᱚᱣᱟ, ᱫᱮᱨᱮᱧ ᱨᱮ ᱚᱡᱚᱜ ᱟᱠᱚ ᱯᱮ, ᱥᱩᱱᱩᱢ ᱚᱡᱚᱜ ᱟᱠᱚ ᱯᱮ᱾ ᱱᱚᱣᱟ ᱦᱚᱸ ᱢᱤᱫᱴᱟᱝ ᱜᱚᱢᱦᱟ ᱯᱚᱨᱚᱵᱽ, ᱟᱹᱰᱤ ᱢᱟᱨᱟᱝ ᱯᱚᱨᱚᱵᱽ ᱠᱟᱱᱟ᱾ ᱠᱷᱟᱹᱞᱤ ᱟᱢ ᱫᱚ ᱢᱤᱥᱨᱟ ᱴᱷᱮᱱᱮᱢ ᱛᱚᱞ ᱦᱚᱪᱚ ᱜᱚᱫ ᱮᱱᱟ, ᱥᱳᱥᱟᱞ ᱢᱤᱰᱤᱭᱟ ᱨᱮᱢ ᱰᱟᱞᱟᱣ ᱜᱚᱫ ᱠᱮᱜᱼᱟ᱾ ᱱᱚᱣᱟ ᱢᱤᱫᱴᱟᱝ ᱜᱟᱱᱚᱜᱼᱟ? ᱥᱳᱥᱟᱞ ᱢᱤᱰᱤᱭᱟ ᱨᱮᱢ ᱰᱟᱞᱟᱣᱮᱜᱼᱟ, ᱜᱚᱢᱦᱟ ᱨᱮ ᱟᱢᱤᱡ ᱢᱤᱥᱨᱟ ᱨᱟᱹᱠᱷᱤ ᱛᱚᱞᱟᱫ ᱢᱮᱭᱟᱭ, ᱴᱷᱤᱠ ᱜᱮᱭᱟ, ᱟᱢᱤᱡ ᱢᱤᱥᱨᱟ ᱨᱟᱹᱠᱷᱤ ᱛᱚᱞᱟᱫ ᱢᱮ, ᱪᱩᱯ ᱪᱩᱯ ᱪᱟᱵᱟᱭᱮᱱᱟ ᱛᱟᱹᱵᱤᱱ, ᱪᱟᱵᱟᱭᱮᱱᱟ, ᱛᱚᱞᱟᱫ ᱢᱮ, ᱚᱲᱟᱜ ᱨᱮᱯᱮ ᱪᱮᱦᱟ ᱠᱮᱫ ᱯᱮ, ᱵᱟᱝᱠᱟ ᱠᱮᱫ ᱯᱮ, ᱰᱮᱝᱠᱟ ᱠᱮᱫ ᱯᱮ᱾ ᱟᱢ ᱫᱚ ᱥᱳᱥᱟᱞ ᱢᱤᱰᱤᱭᱟ ᱨᱮᱫᱚ ᱪᱮᱫᱟᱜ ᱮᱢ ᱟᱲᱟᱜᱮᱜᱼᱟ ᱱᱚᱣᱟ ᱫᱚ? ᱟᱢᱮᱢ ᱡᱟᱦᱟᱸ ᱠᱮᱫ ᱜᱮᱭᱟ, ᱟᱢᱟᱜ ᱪᱮᱫᱟᱜ ᱮᱢ ᱰᱟᱞᱟᱣᱮᱜᱼᱟ ᱱᱚᱣᱟ? ᱱᱚᱝᱠᱟ ᱫᱚ ᱵᱟᱭ ᱜᱟᱱᱚᱜᱼᱟ᱾ ᱤᱧ ᱦᱚᱸ ᱚᱱᱟ, ᱡᱟᱦᱳᱠ, ᱚᱱᱟ ᱧᱮᱞᱛᱮ ᱫᱩᱠ ᱤᱧ ᱵᱩᱡᱷᱟᱹᱣ ᱠᱮᱜᱼᱟ᱾ ᱚᱱᱟ ᱥᱟᱶᱛᱮ ᱡᱟᱦᱟᱸ ᱞᱮᱠᱟ ᱦᱟᱸᱜ ᱱᱤᱛ ᱱᱚᱣᱟ ᱢᱩᱨᱛᱤ ᱯᱩᱡᱟᱹ ᱠᱚᱦᱚᱸ ᱟᱥᱛᱮ ᱟᱥᱛᱮ ᱛᱮ ᱥᱟᱱᱛᱟᱲ ᱠᱚᱠᱚ ᱠᱚᱨᱟᱣ ᱤᱫᱤᱭᱮᱫᱟ ᱥᱮ ᱧᱮᱞ ᱤᱫᱤᱜ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱦᱟᱸᱜ ᱪᱮᱫ ᱞᱮᱠᱟ ᱵᱮᱱ ᱩᱭᱦᱟᱹᱨ ᱮᱫᱟ? ᱚᱠᱟ ᱨᱮᱦᱚᱸ ᱵᱟᱠᱚ ᱠᱚᱨᱟᱣᱟ ᱟᱨ ᱛᱤᱥ ᱦᱚᱸ ᱵᱟᱵᱚᱱ ᱠᱚᱨᱟᱣᱟ ᱟᱨ ᱛᱤᱥ ᱦᱚᱸ ᱟᱵᱚᱨᱮᱱ ᱵᱚᱸᱜᱟ ᱫᱚ ᱵᱟᱠᱚ ᱟᱛᱟᱝᱟ᱾ ᱢᱩᱨᱛᱤ ᱵᱚᱸᱜᱟ ᱫᱚ ᱟᱵᱚᱨᱮᱱ ᱵᱚᱸᱜᱟ ᱫᱚ ᱵᱟᱠᱚ ᱟᱛᱟᱝᱟ, ᱩᱱᱠᱩ ᱫᱚᱠᱚ ᱫᱤᱠᱩ ᱵᱚᱸᱜᱟ ᱠᱟᱱᱟ ᱥᱚᱢᱯᱩᱨᱱᱚ ᱨᱩᱯᱮ᱾ ᱡᱟᱦᱮᱨ ᱵᱚᱸᱜᱟ, ᱡᱟᱦᱮᱨ ᱟᱭᱳ ᱠᱚᱫᱚ ᱛᱤᱥ ᱦᱚᱸ ᱵᱟᱠᱚ ᱟᱛᱟᱝᱟ᱾ ᱚᱠᱟ ᱨᱮᱠᱚ ᱠᱚᱨᱟᱣᱮᱜᱼᱟ, ᱥᱚᱨᱚᱥᱚᱛᱤ ᱠᱚ ᱵᱮᱱᱟᱣᱮ ᱠᱟᱱᱟ, ᱩᱱᱠᱩ ᱫᱚ ᱫᱤᱠᱩ ᱵᱚᱸᱜᱟ᱾ ᱠᱤᱱᱛᱩ ᱢᱟᱹᱡᱷᱤ ᱢᱚᱬᱮ ᱦᱚᱲ ᱴᱷᱮᱱ ᱡᱟᱦᱟᱸ ᱨᱮ ᱟᱸᱡᱚᱢᱚᱜ ᱠᱟᱱᱟ ᱥᱳᱥᱟᱞ ᱢᱤᱰᱤᱭᱟ ᱨᱮ, ᱟᱵᱚᱨᱮᱱ ᱢᱤᱰᱤᱭᱟ ᱠᱚᱲᱟ ᱦᱚᱸᱠᱚ ᱥᱮᱴᱮᱨᱚᱜ ᱠᱟᱱ ᱜᱮᱭᱟ, ᱟᱹᱞᱤᱧ ᱦᱚᱸ ᱟᱹᱰᱤ ᱫᱷᱟᱣ ᱞᱤᱧ ᱥᱮᱴᱮᱨ ᱟᱠᱟᱱᱟ, ᱩᱱᱠᱩ ᱦᱚᱸ ᱢᱟᱱᱟᱣ ᱦᱩᱭ ᱟᱠᱟᱱᱟ, ᱢᱟᱱᱟᱣ ᱠᱟᱱ ᱜᱮᱭᱟ ᱠᱚ᱾ ᱟᱵᱚᱣᱟᱜ ᱫᱚ ᱢᱩᱨᱛᱤ ᱵᱚᱸᱜᱟ ᱠᱚᱦᱚᱸ ᱚᱱᱠᱟ ᱫᱚ ᱵᱟᱹᱱᱩᱜ᱾ ᱢᱮᱱᱠᱷᱟᱱ ᱟᱵᱚᱣᱟᱜ ᱢᱟ ᱵᱟᱹᱪᱩᱜᱼᱟ, ᱢᱮᱱᱠᱷᱟᱱ ᱟᱥᱛᱮ ᱟᱥᱛᱮ ᱛᱮ ᱧᱮᱞᱚᱜ ᱠᱟᱱᱟ ᱡᱮ ᱟᱵᱚᱱᱟᱜ ᱥᱟᱶᱛᱟ ᱥᱚᱢᱟᱡᱽ ᱨᱮ ᱦᱮᱡ ᱤᱫᱤᱜ ᱠᱟᱱᱟ, ᱥᱮ ᱟᱵᱚᱨᱮᱱ ᱠᱚᱲᱟ ᱜᱤᱫᱽᱨᱟᱹ ᱠᱚ ᱡᱟᱦᱟᱸᱭ ᱠᱚᱫᱚ ᱦᱟᱸᱜ ᱵᱟᱝ ᱠᱚ ᱵᱟᱲᱟᱭᱟ ᱥᱮ ᱵᱟᱝ ᱠᱚ ᱧᱮᱞ ᱥᱮᱬᱟ ᱟᱠᱟᱫᱟ, ᱛᱚ ᱩᱱᱠᱩ ᱟᱥᱛᱮ ᱟᱥᱛᱮ ᱠᱚ ᱠᱚᱨᱟᱣ ᱤᱫᱤᱭᱮᱫᱼᱟ ᱠᱚ, ᱮᱱᱠᱷᱟᱱ ᱱᱚᱣᱟ ᱤᱫᱤ ᱛᱤᱥ ᱦᱚᱸ ᱵᱟᱝᱟ᱾ ᱟᱵᱚ ᱡᱮᱦᱮᱛᱩ ᱟᱵᱚᱣᱟᱜ ᱥᱚᱪᱮᱛᱚᱱ ᱛᱚ ᱱᱚᱜᱼᱚ ᱱᱚᱝᱠᱟᱱ ᱛᱤᱱᱟᱹᱜ ᱜᱟᱱ ᱠᱚᱲᱟ ᱠᱚ ᱵᱟᱝ ᱠᱚ ᱵᱟᱲᱟᱭ ᱠᱷᱟᱹᱛᱤᱨ, ᱛᱤᱱᱟᱹᱜ ᱜᱟᱱ ᱵᱟᱝ ᱠᱚ ᱵᱟᱲᱟᱭ ᱠᱟᱱ ᱠᱷᱟᱹᱛᱤᱨ ᱟᱠᱚ ᱱᱚᱣᱟ ᱠᱚᱠᱚ ᱠᱟᱹᱢᱤ ᱠᱟᱱᱟ᱾ ᱛᱚ ᱞᱟᱹᱭ ᱟᱠᱚᱣᱟ, ᱟᱵᱚᱣᱟᱜ ᱵᱚᱸᱜᱟ, ᱟᱵᱚ ᱡᱚᱛᱚᱣᱟᱜ ᱵᱚ ᱞᱟᱹᱭ ᱟᱠᱚ ᱠᱟᱱᱟ, ᱤᱱᱟᱹ ᱵᱟᱵᱚ ᱞᱟᱹᱭ ᱫᱟᱲᱮᱭᱟᱠᱚᱣᱟ ᱟᱵᱚᱣᱟᱜ ᱵᱚᱸᱜᱟ ᱚᱠᱟ ᱞᱮᱠᱟᱱᱟ, ᱟᱵᱚᱣᱟᱜ ᱟᱹᱨᱤᱪᱟᱹᱞᱤ ᱚᱠᱟ ᱞᱮᱠᱟᱱᱟ, ᱡᱚᱛᱚᱣᱟᱜ ᱵᱚ ᱞᱟᱹᱭ ᱟᱠᱚᱣᱟ᱾ ᱵᱟᱵᱚᱱ ᱦᱟᱱᱛᱮ ᱦᱚᱪᱚ ᱟᱠᱚᱣᱟ, ᱛᱤᱥ ᱦᱚᱸ ᱵᱟᱵᱚᱱ ᱦᱟᱱᱛᱮ ᱦᱚᱪᱚ ᱟᱠᱚᱣᱟ᱾ ᱟᱹᱞᱤᱧ ᱢᱤᱫᱴᱟᱝ ᱵᱟᱵᱟ ᱠᱟᱱᱟᱞᱤᱧ, ᱟᱹᱞᱤᱧ ᱜᱤᱫᱽᱨᱟᱹ ᱞᱤᱧ ᱞᱟᱹᱭᱟ, ᱟᱹᱵᱤᱱ ᱦᱚᱸ ᱟᱨ ᱢᱤᱫ ᱫᱤᱱ ᱵᱤᱱ ᱵᱟᱵᱟ, ᱟᱹᱵᱤᱱᱤᱡ ᱜᱤᱫᱽᱨᱟᱹ ᱵᱤᱱ ᱞᱟᱹᱭᱟ, ᱟᱨ ᱢᱤᱫ ᱦᱚᱲ ᱟᱡ ᱵᱟᱵᱟ ᱟᱡᱤᱡ ᱜᱤᱫᱽᱨᱟᱹᱭ ᱞᱟᱹᱭᱟ᱾ ᱱᱚᱜᱼᱚ ᱱᱚᱝᱠᱟ ᱪᱚᱲᱚ ᱯᱨᱚᱪᱚᱲ ᱫᱚᱨᱠᱟᱨ, ᱱᱚᱣᱟ ᱫᱚ ᱵᱟᱹᱵᱩ ᱱᱚᱝᱠᱟᱱᱟᱜ ᱡᱤᱱᱤᱥ ᱠᱟᱱᱟ, ᱱᱚᱣᱟ ᱫᱚ ᱱᱚᱝᱠᱟᱱᱟᱜ ᱡᱤᱱᱤᱥ ᱠᱟᱱᱟ, ᱟᱵᱚ ᱵᱚ ᱞᱟᱹᱭ ᱟᱠᱚᱣᱟ ᱚᱱᱟ᱾ ᱚᱱᱟ ᱥᱟᱶᱛᱮ ᱦᱟᱸᱜ ᱡᱟᱦᱟᱸ ᱞᱮᱠᱟ ᱢᱤᱫ ᱵᱟᱨ ᱜᱚᱢᱠᱮ ᱠᱚ ᱱᱚᱣᱟ ᱠᱚᱠᱚ ᱢᱮᱱ ᱫᱟᱠᱚ, ᱡᱟᱦᱟᱸ ᱫᱚ ᱡᱮ ᱟᱹᱛᱩ ᱟᱹᱛᱩ ᱥᱮᱱ ᱠᱟᱛᱮᱫ ᱟᱵᱚ ᱵᱟᱵᱚᱱ ᱢᱮᱛᱟ ᱠᱚ ᱠᱟᱱᱟ ᱥᱮ ᱱᱚᱝᱠᱟᱱᱟᱜ ᱟᱥᱲᱟ ᱠᱚᱦᱚᱸ ᱵᱟᱹᱪᱩᱜ ᱛᱟᱵᱚᱱᱟ, ᱮᱱᱠᱷᱟᱱ ᱱᱚᱝᱠᱟᱱᱟᱜ ᱜᱮ ᱛᱟᱦᱮᱸ ᱠᱚᱜᱼᱟ, ᱟᱹᱰᱤ ᱱᱟᱯᱟᱭ ᱠᱚᱜᱼᱟ᱾ ᱛᱚ ᱟᱵᱚᱣᱟᱜ ᱢᱟ ᱵᱟᱹᱱᱩᱜ ᱟᱠᱟᱱ ᱜᱮᱭᱟ, ᱚᱱᱠᱟ ᱦᱚᱸ ᱱᱤᱛᱚᱜ ᱵᱟᱹᱭ ᱵᱟᱹᱭ ᱛᱮ ᱪᱟᱹᱞᱩ ᱟᱠᱟᱱ ᱜᱮᱭᱟ᱾ ᱞᱟᱹᱭ ᱟᱠᱚ ᱜᱮᱭᱟ ᱵᱚ, ᱚᱱᱟ ᱦᱚᱸ ᱱᱟᱯᱟᱭ, ᱟᱹᱰᱤ ᱱᱟᱯᱟᱭ ᱠᱟᱛᱷᱟ ᱠᱟᱱᱟ ᱟᱵᱚᱣᱟᱜ ᱟᱹᱨᱤᱪᱟᱹᱞᱤ᱾ ᱛᱚ ᱟᱵᱚ ᱟᱹᱛᱩ ᱫᱤᱥᱚᱢ ᱨᱮᱱ ᱢᱟᱹᱡᱷᱤ ᱠᱚᱦᱚᱸ ᱱᱤᱛ ᱵᱷᱳᱨ ᱪᱮᱫ ᱪᱮᱠᱟᱜ ᱠᱟᱱᱟ ᱜᱷᱚᱴᱚᱱᱟ, ᱱᱚᱣᱟ ᱢᱟ ᱥᱳᱥᱟᱞ ᱢᱤᱰᱤᱭᱟ ᱠᱟᱹᱢᱤ ᱠᱟᱱᱟ᱾ ᱛᱤᱱᱟᱹᱜ ᱜᱟᱱ ᱢᱟᱹᱡᱷᱤ ᱵᱟᱵᱟ ᱥᱳᱥᱟᱞ ᱢᱤᱰᱤᱭᱟ ᱨᱮᱭᱟᱜ ᱫᱷᱟᱨᱚᱱᱟ ᱦᱚᱸ ᱟᱹᱣᱨᱤ ᱠᱚ ᱵᱟᱲᱟᱭ ᱟᱠᱟᱫ ᱜᱮᱭᱟ, ᱵᱟᱹᱭ ᱵᱟᱹᱭ ᱛᱮᱠᱚ ᱵᱟᱲᱟᱭᱮᱫ ᱜᱮᱭᱟ᱾ ᱦᱮᱸ᱾ ᱵᱟᱲᱟᱭ ᱦᱚᱪᱚ ᱠᱚᱜᱮᱭᱟ ᱵᱚ᱾ ᱟᱥᱚᱞ ᱦᱩᱭᱩᱜ ᱠᱟᱱᱟ ᱟᱹᱛᱩ ᱨᱤᱱᱤᱡ ᱢᱟᱹᱡᱷᱤ ᱛᱮᱦᱮᱧ ᱜᱷᱚᱴᱚᱱᱟ ᱪᱮᱫ ᱠᱟᱱᱟ, ᱟᱹᱛᱩ ᱨᱤᱱᱤᱡ ᱢᱟᱹᱡᱷᱤ ᱵᱮᱥ ᱴᱷᱤᱠ ᱜᱮ ᱵᱟᱲᱟᱭ ᱫᱚᱨᱠᱟᱨ᱾ ᱤᱱᱟᱹ ᱦᱤᱞᱳᱜ ᱚᱰᱤᱭᱳ ᱨᱤᱧ ᱟᱸᱡᱚᱢᱮᱫ ᱛᱟᱦᱮᱸᱫ, ᱛᱚ ᱚᱠᱟ ᱟᱹᱛᱩ ᱨᱤᱱᱤᱡ ᱢᱟᱹᱡᱷᱤ ᱵᱟᱵᱟ ᱩᱱᱤ ᱫᱚ ᱵᱟᱭ ᱵᱟᱲᱟᱭ ᱟᱠᱟᱣᱟᱱ ᱛᱟᱦᱮᱸᱫ, ᱡᱮᱦᱮᱛᱩ ᱟᱠᱚ ᱟᱡ ᱥᱳᱥᱟᱞ ᱢᱤᱰᱤᱭᱟ ᱨᱮ ᱵᱟᱹᱱᱩᱜ ᱮᱭᱟ ᱢᱟᱹᱡᱷᱤ ᱵᱟᱵᱟ᱾ ᱦᱮᱸ, ᱪᱮᱫ ᱪᱮᱠᱟ ᱟᱠᱟᱱᱟ, ᱟᱹᱰᱤ ᱜᱷᱟᱹᱲᱤᱡ, ᱟᱹᱰᱤ ᱜᱷᱟᱹᱲᱤᱡ ᱞᱟᱹᱭ ᱯᱟᱨᱮ ᱥᱩᱢᱡᱷᱟᱹᱣ ᱮᱱᱟᱭ, ᱵᱩᱡᱷᱟᱹᱣ ᱠᱮᱜᱼᱟᱭ, ᱟᱨ ᱩᱱᱤ ᱠᱚᱲᱟ ᱴᱷᱮᱱ ᱮ ᱥᱮᱴᱮᱨ ᱮᱱᱟ᱾ ᱛᱚ ᱥᱮᱴᱮᱨ ᱮᱱᱟᱭ, ᱛᱤᱱᱟᱹᱜ ᱨᱟᱹᱥᱠᱟᱹ ᱵᱩᱡᱷᱟᱹᱣ ᱮᱱᱟ᱾ ᱩᱱᱤ ᱞᱟᱹᱭ ᱥᱩᱢᱡᱷᱟᱹᱣᱟᱫ ᱛᱟᱭᱟ, ᱚᱠᱚᱭ ᱯᱷᱳᱱ ᱞᱟᱜᱼᱟ, ᱩᱱᱤ ᱦᱚᱸ ᱫᱷᱚᱱᱭᱚᱵᱟᱫ᱾ ᱢᱟᱹᱡᱷᱤ ᱵᱟᱵᱟ ᱫᱚ ᱟᱨᱦᱚᱸ ᱥᱟᱨᱦᱟᱣ ᱮ ᱠᱟᱹᱱᱟᱹᱧ, ᱞᱟᱹᱭ ᱟᱫᱮᱭᱟᱭ, ᱛᱟᱹᱦᱩᱧ ᱥᱟᱨᱦᱟᱣᱮᱭᱟ᱾ ᱛᱚ ᱤᱧ ᱚᱸᱰᱮ ᱠᱷᱚᱱᱤᱧ ᱪᱤᱱᱛᱟᱹᱭᱮᱜᱼᱟ, ᱥᱳᱥᱟᱞ ᱢᱤᱰᱤᱭᱟ ᱢᱟ ᱢᱟᱹᱡᱷᱤ ᱦᱟᱲᱟᱢ ᱴᱷᱮᱱ ᱢᱟ ᱵᱟᱝ ᱥᱮᱴᱮᱨ ᱜᱚᱫ ᱫᱟᱲᱮᱭᱟᱜ ᱠᱟᱱᱟ, ᱮᱱᱠᱷᱟᱱ ᱟᱵᱚ ᱞᱟᱹᱯᱟᱹᱭ ᱞᱟᱹᱯᱟᱹᱭ ᱛᱮᱜᱮ ᱢᱟᱹᱡᱷᱤ ᱵᱟᱵᱟ ᱠᱚᱵᱚ ᱥᱩᱢᱡᱷᱟᱹᱣ ᱠᱚᱢᱟ᱾ ᱛᱚ ᱱᱚᱝᱠᱟ ᱠᱟᱱᱟ ᱫᱤᱥᱚᱢ, ᱱᱚᱝᱠᱟᱜ ᱠᱟᱱᱟ ᱱᱚᱜᱼᱚ ᱱᱚᱣᱟ ᱡᱤᱱᱤᱥ᱾ ᱚᱱᱟ ᱥᱟᱶᱛᱮ ᱦᱚᱸᱜᱼᱚᱭ ᱟᱥᱛᱮ ᱟᱥᱛᱮ ᱛᱮᱵᱚᱱ ᱟᱫ ᱤᱫᱤᱜ ᱠᱟᱱᱟ᱾ ᱚᱱᱟ ᱥᱟᱶᱛᱮ ᱡᱟᱦᱟᱸ ᱧᱮᱞᱚᱜ ᱠᱟᱱᱟ ᱡᱮ ᱮᱴᱟᱜ ᱦᱚᱲᱟᱜ ᱵᱚᱱ ᱟᱯᱱᱟᱨ ᱮᱫᱟ ᱥᱮ ᱟᱥᱛᱮ ᱟᱥᱛᱮ ᱛᱮᱵᱚᱱ ᱟᱫ ᱤᱫᱤᱜ ᱠᱟᱱᱟ᱾ ᱚᱱᱟ ᱥᱟᱶᱛᱮ ᱠᱤᱪᱷᱩ ᱜᱟᱱ ᱢᱟᱹᱡᱷᱤ ᱵᱟᱵᱟ ᱠᱚᱦᱚᱸ ᱱᱚᱣᱟ ᱠᱚ ᱤᱫᱤ ᱟᱛᱮᱫ ᱦᱟᱸᱜ ᱵᱩᱴᱟᱹ ᱥᱟᱺᱦᱤᱡ ᱵᱟᱝ ᱠᱚ ᱞᱟᱹᱭ ᱟᱵᱚᱱ ᱜᱮᱭᱟ, ᱡᱮᱢᱚᱱ ᱫᱚ ᱟᱵᱚᱱᱟᱜ ᱯᱚᱨᱚᱢᱯᱚᱨᱟ ᱨᱮ ᱢᱮᱱᱟᱜ ᱛᱟᱵᱚᱱᱟ ᱥᱮ ᱟᱵᱚᱱᱟᱜ ᱡᱟᱦᱟᱸ ᱞᱮᱠᱟ ᱵᱚᱸᱜᱟ ᱵᱩᱨᱩ ᱨᱮ ᱢᱮᱱᱟᱜ ᱛᱟᱵᱚᱱᱟ᱾ ᱮᱱᱠᱷᱟᱱ ᱚᱸᱰᱮ ᱫᱩᱲᱩᱵ ᱢᱤᱫ ᱠᱟᱛᱮ ᱡᱩᱫᱤ ᱢᱟᱹᱡᱷᱤ ᱵᱟᱵᱟ ᱠᱚ ᱩᱱ ᱦᱤᱞᱳᱜ ᱞᱮᱠᱟᱱ ᱫᱤᱱ ᱨᱮᱠᱚ ᱞᱟᱹᱭ ᱠᱮᱵᱚᱱᱟ ᱡᱮ ᱱᱚᱣᱟᱴᱟᱜ ᱫᱚ ᱱᱚᱣᱟ ᱠᱷᱟᱹᱛᱤᱨ ᱵᱚᱱ ᱵᱚᱸᱜᱟ ᱵᱩᱨᱩᱭᱮᱫᱟ, ᱱᱚᱝᱠᱟ ᱱᱚᱝᱠᱟ ᱦᱩᱭᱩᱜ ᱠᱟᱱᱟ, ᱮᱱᱠᱷᱟᱱ ᱱᱟᱯᱟᱭᱚᱜᱼᱟ᱾ ᱮᱱᱠᱷᱟᱱ ᱱᱚᱣᱟ ᱠᱚᱦᱚᱸ ᱵᱟᱝ ᱦᱩᱭᱩᱜ ᱜᱮᱭᱟ ᱟᱹᱛᱩ ᱚᱲᱟᱜ ᱠᱚᱨᱮ᱾ ᱮᱱᱠᱷᱟᱱ ᱱᱚᱣᱟ ᱠᱚ ᱤᱫᱤ ᱠᱟᱛᱮᱫ ᱪᱮᱫ ᱞᱮᱠᱟ ᱵᱤᱱ ᱩᱭᱦᱟᱹᱨᱟ? ᱤᱧ ᱵᱷᱚᱨᱥᱟᱧ ᱮᱢᱟᱵᱤᱱ ᱠᱟᱱᱟ ᱥᱴᱩᱰᱤᱭᱳ ᱢᱟᱫᱽᱫᱷᱚᱢ ᱛᱮ, ᱠᱷᱩᱵ ᱞᱚᱜᱚᱱ ᱟᱹᱨᱤᱪᱟᱹᱞᱤ ᱟᱵᱚᱣᱟᱜ ᱥᱟᱱᱛᱟᱲ ᱚᱠᱟ ᱞᱮᱠᱟ, ᱱᱤᱭᱚᱢ ᱚᱠᱟ ᱞᱮᱠᱟ, ᱪᱮᱫ ᱞᱮᱠᱟ ᱛᱮᱵᱚ ᱪᱟᱞᱟᱜᱼᱟ, ᱪᱮᱫ ᱞᱮᱠᱟ ᱵᱚ ᱵᱚᱸᱜᱟ ᱵᱩᱨᱩᱜᱼᱟ, ᱚᱠᱟ ᱞᱮᱠᱟ ᱵᱚ ᱱᱤᱨᱵᱟᱨᱟ, ᱥᱳᱥᱟᱞ ᱢᱤᱰᱤᱭᱟ ᱵᱷᱤᱛᱤᱨ ᱛᱮ ᱪᱮᱫ ᱞᱮᱠᱟ ᱨᱮᱵᱚ ᱥᱮᱴᱮᱨᱚᱜᱼᱟ, ᱵᱷᱚᱨᱥᱟᱧ ᱮᱢᱟᱵᱤᱱ ᱠᱟᱱᱟ᱾ ᱱᱤᱛᱚᱜ ᱯᱤᱲᱦᱤ, ᱱᱤᱛᱚᱜ ᱡᱮᱱᱟᱨᱮᱥᱚᱱ ᱡᱷᱚᱛᱚ ᱦᱚᱲ ᱠᱚ ᱪᱮᱫ ᱪᱟᱵᱟᱜᱼᱟ ᱟᱹᱰᱤ ᱠᱚᱢ ᱫᱤᱱ ᱨᱮ᱾ ᱱᱚᱣᱟ ᱨᱮᱭᱟᱜ ᱵᱷᱚᱨᱥᱟ ᱟᱹᱞᱤᱧ ᱞᱤᱧ ᱮᱢᱟᱵᱤᱱ ᱠᱟᱱᱟ᱾ ᱟᱨ ᱵᱚ ᱥᱚᱪᱮᱛᱚᱱ ᱠᱚᱣᱟ᱾ ᱟᱨ ᱢᱟᱨᱟᱝ ᱵᱩᱨᱩ ᱫᱚ ᱨᱟᱭᱨᱤᱛ, ᱞᱤᱴᱟᱹ ᱢᱚᱬᱮᱭᱟᱜ ᱨᱟᱭᱨᱤᱛ ᱱᱚᱝᱠᱟ ᱡᱤᱭᱟᱹᱲ ᱜᱮ ᱛᱟᱦᱮᱱᱟ᱾ ᱚᱠᱚᱭ ᱦᱚᱸ ᱵᱟᱠᱚ ᱢᱟᱹᱞᱪᱷᱟᱹ ᱫᱟᱲᱮᱭᱟᱜᱼᱟ, ᱚᱠᱚᱭ ᱦᱚᱸ ᱵᱟᱠᱚ ᱢᱟᱹᱞᱪᱷᱟᱹ ᱫᱟᱲᱮᱭᱟᱜᱼᱟ, ᱛᱤᱥ ᱦᱚᱸ ᱵᱟᱠᱚ ᱢᱟᱹᱞᱪᱷᱟᱹᱜᱼᱟ᱾ ᱢᱟᱨᱟᱝ ᱵᱩᱨᱩ ᱰᱤᱡᱮ ᱠᱮᱫ ᱠᱚ, ᱨᱟᱹᱠᱷᱤ ᱠᱮᱫ ᱠᱚ, ᱛᱤᱱᱟᱹᱜ ᱜᱟᱱ ᱦᱚᱲ ᱠᱚ ᱢᱮᱱᱟ ᱰᱤᱡᱮᱭᱟ ᱠᱚ ᱯᱟᱞᱮ ᱢᱟᱨᱟᱝ ᱵᱩᱨᱩᱭ ᱟᱫᱚᱜᱼᱟ᱾ ᱰᱤᱡᱮ ᱵᱷᱟᱜᱟᱣ ᱟᱯᱮ, ᱢᱟᱨᱟᱝ ᱵᱩᱨᱩ ᱫᱚ ᱡᱤᱭᱟᱹᱲ ᱜᱮ ᱛᱟᱦᱮᱱᱟᱭ᱾ ᱨᱟᱹᱠᱷᱤ ᱵᱷᱟᱜᱟᱣ ᱟᱯᱮ, ᱚᱱᱟ ᱛᱤᱥ ᱦᱚᱸ ᱟᱵᱚᱣᱟᱜ ᱯᱨᱚᱵᱷᱟᱵᱽ ᱵᱟᱭ ᱧᱩᱨ ᱫᱟᱲᱮᱭᱟᱜᱼᱟ᱾ ᱠᱤᱱᱛᱩ ᱢᱤᱫᱴᱤᱡ ᱡᱤᱱᱤᱥ ᱠᱟᱱᱟᱭ, ᱢᱤᱢᱤᱫ ᱦᱚᱲ ᱚᱠᱚᱭ ᱵᱟᱝ ᱠᱟᱱᱟ ᱜᱮ ᱟᱡ ᱟᱡ ᱛᱮ ᱥᱚᱢᱟᱡᱽ ᱨᱮ ᱥᱚᱫᱚᱨᱚᱜ ᱠᱟᱱᱟᱭ, ᱱᱩᱭ ᱫᱚ ᱥᱟᱱᱛᱟᱲᱟᱜ ᱟᱹᱨᱤᱪᱟᱹᱞᱤ ᱵᱟᱭ ᱵᱟᱛᱟᱣᱮᱫᱼᱟ ᱢᱮᱱᱛᱮ ᱟᱡᱛᱮ ᱥᱚᱫᱚᱨᱚᱜ ᱠᱟᱱᱟ᱾ ᱦᱚᱸᱜᱼᱚ ᱱᱚᱣᱟ ᱡᱟᱦᱟᱸ ᱵᱤᱱ ᱢᱮᱱ ᱠᱮᱫᱟ ᱦᱟᱸᱜ, ᱱᱤᱛᱚᱜ ᱟᱵᱚᱱᱟᱜ ᱟᱹᱨᱤᱪᱟᱹᱞᱤ ᱵᱟᱧᱪᱟᱣ ᱫᱚᱦᱚ ᱞᱟᱹᱜᱤᱫ ᱛᱮ ᱥᱳᱥᱟᱞ ᱢᱤᱰᱤᱭᱟ ᱛᱮ ᱦᱟᱸᱜ ᱵᱤᱱ ᱞᱚᱜᱚᱱ ᱜᱮ ᱥᱟᱺᱦᱤᱡ ᱵᱤᱱ ᱠᱩᱨᱩᱢᱩᱴᱩᱭᱮᱫᱟ᱾ ᱮᱱᱠᱷᱟᱱ ᱱᱚᱣᱟ ᱱᱟᱥᱮᱱᱟᱜ ᱵᱤᱱ ᱞᱟᱹᱭ ᱠᱮᱭᱟ, ᱢᱟᱱᱮ ᱪᱤᱠᱟᱹ ᱞᱮᱠᱟᱛᱮ ᱦᱟᱸᱜ ᱵᱤᱱ ᱞᱚᱜᱚᱱ ᱥᱟᱺᱦᱤᱡ ᱵᱤᱱ ᱪᱷᱩᱴᱟᱹᱜ ᱠᱟᱱᱟ ᱟᱨ ᱱᱚᱝᱠᱟᱱᱟᱜ? ᱤᱧ ᱥᱤᱠᱷᱟᱹᱣ, ᱤᱧ ᱚᱱᱟ ᱞᱟᱹᱜᱤᱫ ᱤᱧ ᱛᱤᱧ ᱢᱮᱱᱮᱜᱼᱟ, ᱟᱞᱚᱧ ᱞᱚᱦᱚᱱᱚᱜ ᱢᱟ, ᱰᱟᱹᱦᱲᱤ ᱟᱞᱚ ᱠᱚ ᱡᱚᱢ ᱜᱚᱫᱤᱧ ᱢᱟ, ᱪᱮᱥᱴᱟᱭᱟᱹᱧ ᱛᱤᱱᱟᱹᱝ ᱵᱷᱳᱨ ᱟᱵᱚᱨᱮᱱ ᱟᱹᱜᱤᱞ ᱦᱟᱯᱲᱟᱢ ᱠᱚᱣᱟᱜ ᱨᱟᱭ ᱥᱮᱴᱮᱨ ᱟᱠᱚᱣᱟ ᱵᱚᱱ᱾ ᱠᱟᱹᱴᱤᱡ ᱜᱤᱫᱽᱨᱟᱹ ᱠᱚ ᱚᱞ ᱛᱮᱦᱚᱸ ᱠᱚ ᱧᱟᱢᱟ, ᱯᱟᱲᱦᱟᱣ ᱛᱮᱦᱚᱸ ᱠᱚ ᱧᱟᱢᱟ, ᱥᱳᱥᱟᱞ ᱢᱤᱰᱤᱭᱟ ᱨᱮᱦᱚᱸ ᱠᱚ ᱧᱟᱢᱟ᱾ ᱟᱹᱞᱤᱧ ᱦᱚᱸᱞᱤᱧ ᱪᱮᱥᱴᱟᱭᱟ᱾ ᱟᱨ ᱥᱟᱱᱟᱢ ᱢᱟᱹᱡᱷᱤ ᱠᱚᱜᱮᱧ ᱟᱨᱫᱟᱥ ᱠᱚᱣᱟ, ᱡᱷᱚᱛᱚ ᱦᱚᱲ ᱠᱚ ᱞᱟᱹᱭ ᱟᱠᱚᱣᱟ ᱡᱮ ᱟᱵᱚᱣᱟᱜ ᱫᱷᱚᱨᱚᱢ ᱫᱷᱟᱹᱨᱛᱤ ᱨᱮᱭᱟᱜ ᱱᱤᱭᱚᱢ ᱱᱤᱛᱤ ᱫᱚ ᱱᱚᱝᱠᱟ᱾ ᱚᱱᱟ ᱥᱟᱶᱛᱮ ᱡᱟᱦᱟᱸ ᱞᱮᱠᱟ ᱦᱟᱸᱜ ᱱᱚᱣᱟ ᱠᱚᱱᱴᱨᱳᱵᱷᱟᱨᱥᱤ ᱧᱮᱞᱚᱜ ᱠᱟᱱᱟ ᱡᱮ ᱨᱟᱠᱷᱤ ᱤᱫᱤ ᱟᱛᱮᱫ ᱟᱥᱛᱮ ᱟᱥᱛᱮ ᱛᱮ ᱵᱟᱹᱲᱛᱤ ᱤᱫᱤᱜ ᱠᱟᱱᱟ, ᱮᱱᱠᱷᱟᱱ ᱱᱚᱣᱟ ᱪᱤᱠᱟᱹᱛᱮ ᱥᱚᱞᱦᱮᱜᱼᱟ, ᱪᱤᱠᱟᱹ ᱞᱮᱠᱟᱛᱮ ᱢᱩᱪᱟᱹᱫᱚᱜᱼᱟ? ᱞᱳᱵᱷ, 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 ᱞᱳᱵᱷᱚᱜᱼᱟ, ᱞᱳᱵᱷᱚᱜᱼᱟ, ᱞᱳᱵᱷᱚᱜᱼᱟ᱾ ᱨᱟᱹᱠᱷᱤ ᱛᱚᱞ ᱛᱤᱥ ᱦᱚᱸ ᱯᱨᱚᱵᱷᱟᱵᱽ ᱵᱟᱭ ᱜᱤᱰᱤ ᱫᱟᱲᱮᱭᱟᱜᱼᱟ ᱟᱵᱚ ᱟᱹᱫᱤᱢ ᱡᱟᱹᱛᱤ ᱠᱷᱮᱨᱣᱟᱲ ᱴᱷᱮᱱ, ᱥᱟᱱᱛᱟᱲ ᱴᱷᱮᱱ᱾ ᱨᱟᱹᱠᱷᱤ ᱛᱤᱥ ᱦᱚᱸ ᱵᱟᱝ ᱦᱤᱡᱩᱜᱼᱟ, ᱢᱩᱨᱛᱤ ᱵᱚᱸᱜᱟ ᱛᱤᱥ ᱦᱚᱸ ᱵᱟᱝ ᱦᱤᱡᱩᱜᱼᱟ᱾ ᱤᱧ ᱢᱟᱨᱟᱝ ᱵᱩᱨᱩ ᱴᱷᱮᱱ ᱯᱟᱹᱛᱭᱟᱹᱣ ᱢᱮᱱᱟᱜᱼᱟ, ᱛᱤᱥ ᱦᱚᱸ ᱵᱟᱭ ᱦᱤᱡᱩᱜᱼᱟ᱾ ᱚᱠᱚᱭ ᱨᱟᱹᱠᱷᱤ ᱵᱮᱵᱷᱟᱨᱟᱭ, ᱟᱡ ᱴᱷᱮᱱ ᱟᱡᱟᱜ ᱯᱨᱚᱵᱷᱟᱵᱽ ᱟᱡ ᱴᱷᱮᱱ ᱪᱟᱵᱟᱜᱼᱟ᱾ ᱮᱱ ᱨᱮᱦᱚᱸ ᱟᱵᱚᱣᱟᱜ ᱥᱟᱱᱛᱟᱲ ᱥᱚᱢᱟᱡᱽ ᱨᱮ ᱛᱤᱥ ᱦᱚᱸ ᱵᱟᱭ ᱯᱨᱚᱵᱷᱟᱵᱽ ᱫᱟᱲᱮᱭᱟᱜᱼᱟ᱾ ᱟᱨ ᱟᱡ ᱦᱚᱸ ᱟᱡ ᱟᱡᱛᱮ ᱵᱩᱡᱷᱟᱹᱣᱟᱭ ᱨᱟᱹᱠᱷᱤ ᱛᱚᱞ ᱪᱮᱫ ᱠᱟᱱᱟ, ᱪᱮ ᱵᱟᱝ ᱛᱚᱞ ᱞᱮᱠᱷᱟᱱ ᱪᱮᱫ ᱠᱟᱱᱟ᱾ ᱟᱨᱮ ᱵᱷᱟᱹᱭ, ᱢᱤᱫᱴᱤᱡ ᱫᱤᱠᱩ ᱵᱟᱠᱚ ᱯᱟᱞᱚᱱᱮᱜᱼᱟ ᱨᱟᱹᱠᱷᱤ, ᱟᱠᱚᱣᱟᱜ ᱠᱟᱱᱟ, ᱩᱱᱠᱩ ᱯᱟᱨᱟ ᱠᱚ ᱵᱚᱱᱫᱮᱜᱼᱟ᱾ ᱨᱟᱹᱠᱷᱤ ᱛᱚᱞ ᱦᱚᱞᱟ ᱢᱟᱦᱫᱮᱨ ᱠᱚ ᱪᱟᱹᱞᱩ ᱟᱠᱟᱫ, ᱢᱟᱲᱟᱝ ᱫᱚ ᱵᱟᱭ ᱛᱟᱦᱮᱸ ᱠᱟᱱᱟ ᱨᱟᱹᱠᱷᱤ ᱛᱚᱞ᱾ ᱟᱢ ᱫᱚ ᱚᱠᱟᱨᱮᱢ ᱧᱟᱢ ᱜᱚᱫ ᱠᱮᱜᱼᱟ ᱯᱩᱭᱥᱟᱹ ᱛᱮ ᱨᱟᱹᱠᱷᱤᱢ ᱠᱤᱨᱤᱧ ᱜᱚᱫ ᱟᱠᱟᱫ ᱛᱮ ᱨᱟᱹᱠᱷᱤᱢ ᱵᱮᱵᱚᱦᱟᱨᱮᱜᱼᱟ ᱥᱟᱱᱛᱟᱲ ᱡᱟᱹᱛᱤ? ᱛᱤᱥ ᱦᱚᱸ ᱵᱟᱭ ᱯᱨᱚᱵᱷᱟᱵᱽ ᱫᱟᱲᱮᱭᱟᱜᱼᱟ᱾ ᱚᱱᱟ ᱥᱟᱶᱛᱮ ᱜᱚᱢᱠᱮ, ᱟᱹᱞᱤᱧ ᱡᱟᱦᱟᱸ ᱞᱤᱧ ᱢᱮᱱᱮᱫ ᱛᱟᱦᱮᱸᱫ, ᱱᱚᱣᱟ ᱡᱟᱦᱟᱸ ᱠᱚᱱᱴᱨᱳᱵᱷᱟᱨᱥᱤ ᱛᱟᱦᱮᱸ ᱠᱟᱱᱟ, ᱢᱟᱱᱮ ᱥᱳᱥᱟᱞ ᱢᱤᱰᱤᱭᱟ ᱨᱮ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ, ᱱᱚᱣᱟ ᱟᱥᱛᱮ ᱟᱥᱛᱮ ᱵᱟᱹᱲᱛᱤ ᱤᱫᱤᱜ ᱠᱟᱱᱟ, ᱮᱱᱠᱷᱟᱱ ᱱᱚᱣᱟ ᱠᱚᱱᱴᱨᱳᱵᱷᱟᱨᱥᱤ ᱪᱤᱠᱟᱹᱛᱮ ᱢᱩᱪᱟᱹᱫᱚᱜᱼᱟ? ᱱᱚᱣᱟ ᱫᱚ ᱟᱵᱚ ᱤᱫᱤ ᱠᱟᱛᱮ ᱜᱮ, ᱟᱵᱚᱣᱟᱜ ᱪᱤᱱᱛᱟ ᱫᱷᱟᱨᱟ, ᱟᱵᱚᱣᱟᱜ ᱰᱷᱟᱧᱪᱟ, ᱱᱚᱜᱼᱚ ᱱᱚᱣᱟ ᱠᱚ ᱵᱚᱫᱚᱞ ᱫᱚᱨᱠᱟᱨᱚᱜᱼᱟ᱾ ᱮᱱ ᱮᱱᱟᱝ ᱱᱚᱣᱟ ᱫᱚ ᱵᱚᱫᱚᱞ ᱦᱩᱭ ᱫᱟᱲᱮᱭᱟᱜᱼᱟ᱾ ᱟᱨ ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱱᱚᱣᱟ ᱨᱟᱠᱷᱤ ᱯᱚᱨᱚᱵᱽ ᱠᱚ ᱤᱫᱤ ᱠᱟᱛᱮ ᱥᱮ ᱱᱚᱣᱟ ᱡᱟᱦᱟᱸ ᱜᱚᱢᱦᱟ ᱯᱚᱨᱚᱵᱽ ᱠᱚ ᱤᱫᱤ ᱠᱟᱛᱮ ᱱᱤᱛ ᱡᱟᱦᱟᱸ ᱞᱮᱠᱟ ᱥᱳᱥᱟᱞ ᱢᱤᱰᱤᱭᱟ ᱨᱮ ᱜᱩᱨᱞᱟᱹᱣ ᱟᱹᱪᱩᱨᱚᱜ ᱠᱟᱱᱟ, ᱱᱚᱣᱟ ᱥᱟᱛᱟᱢ ᱠᱚ ᱤᱫᱤ ᱠᱟᱛᱮ ᱪᱮᱫ ᱢᱮᱥᱮᱡᱽ ᱵᱤᱱ ᱮᱢᱟ? ᱦᱮᱸ, ᱱᱚᱣᱟ ᱢᱮᱥᱮᱡᱽ ᱞᱤᱧ ᱮᱢᱟ ᱱᱤᱛᱚᱜ ᱠᱟᱱ ᱟᱫᱚ ᱱᱤᱛ ᱨᱮᱱ ᱜᱤᱫᱽᱨᱟᱹ ᱠᱚ, ᱚᱱᱠᱟ ᱢᱟ ᱢᱮᱱᱟᱜ ᱵᱚᱱᱟ ᱱᱚᱰᱮ ᱟᱹᱰᱤ ᱜᱟᱱ ᱦᱚᱲ, ᱢᱤᱫ ᱚᱲᱟᱜ ᱠᱚ ᱵᱷᱩᱞ ᱟᱠᱟᱫᱼᱟ ᱢᱮᱱᱛᱮ ᱡᱚᱛᱚ ᱦᱚᱲ ᱟᱞᱚᱵᱚᱱ ᱵᱷᱩᱞ ᱢᱟ᱾ ᱟᱨ ᱱᱚᱣᱟ ᱨᱟᱠᱷᱤ ᱡᱟᱦᱟᱸ ᱨᱮᱠᱚ ᱛᱚᱞᱟ, ᱩᱱᱠᱩ ᱚᱸᱰᱮᱱᱟᱜ ᱫᱚ ᱢᱤᱫᱴᱤᱡ ᱟᱹᱰᱤ ᱢᱟᱨᱟᱝ ᱥᱮᱫᱟᱭ ᱨᱮ ᱢᱮᱱ ᱟᱠᱟᱱᱟ, ᱯᱟᱯ ᱥᱟᱹᱜᱟᱹᱭ ᱢᱮᱱᱟᱜᱼᱟ᱾ ᱨᱟᱠᱷᱤ ᱫᱚ ᱵᱚᱭᱦᱟ ᱵᱩᱦᱤᱱ ᱵᱟᱵᱚ ᱛᱚᱯᱚᱞᱟ ᱛᱤᱥ ᱦᱚᱸ᱾ ᱱᱚᱣᱟ ᱢᱟ ᱵᱚᱭᱦᱟ ᱜᱮᱵᱚ ᱛᱚᱯᱚᱞ ᱦᱚᱪᱚᱭᱮᱫ ᱠᱚᱣᱟ ᱱᱟ, ᱚᱱᱟ ᱠᱟᱛᱷᱟ ᱵᱮᱱ ᱢᱮᱱᱮᱫᱼᱟ ᱵᱟᱹᱵᱩ? ᱦᱮᱸ, ᱦᱮᱸ, ᱦᱮᱸ᱾ ᱦᱮᱸ, ᱵᱚᱭᱦᱟ ᱛᱚ, ᱵᱚᱭᱦᱟ ᱡᱟᱦᱟᱸ ᱯᱷᱮᱢᱮᱞᱤ ᱨᱮ ᱟᱭᱳ ᱵᱟᱵᱟ ᱠᱚᱯᱮ ᱟᱸᱡᱚᱢᱮᱭᱟ, ᱵᱚᱭᱦᱟ ᱵᱩᱦᱤᱱ ᱠᱚᱯᱮ ᱟᱸᱡᱚᱢᱮᱭᱟ, ᱡᱷᱚᱛᱚ ᱦᱚᱲ ᱜᱮ, ᱠᱟᱹᱴᱤᱡ ᱠᱚᱲᱟ ᱜᱤᱫᱽᱨᱟᱹ ᱠᱚ, ᱦᱟᱲᱟᱢ ᱦᱚᱲ ᱠᱚ, ᱡᱩᱫᱤ ᱢᱤᱰᱤᱭᱟ ᱢᱟᱫᱽᱫᱷᱚᱢ ᱛᱤᱧ ᱞᱟᱹᱭᱮᱜᱼᱟ, ᱱᱚᱣᱟ ᱫᱚ ᱵᱚᱭᱦᱟ ᱢᱤᱫᱴᱟᱝ ᱟᱹᱰᱤ ᱢᱟᱨᱟᱝ ᱯᱟᱯ ᱥᱟᱹᱜᱟᱹᱭ ᱛᱚᱞᱚᱜᱼᱟ᱾ ᱟᱨ ᱚᱱᱟ ᱯᱟᱯ ᱥᱟᱹᱜᱟᱹᱭ ᱫᱚ ᱟᱞᱚ ᱦᱩᱭᱩᱜ ᱢᱟ ᱢᱮᱱᱛᱮ ᱥᱮᱫᱟᱭ ᱨᱮ ᱵᱟᱵᱟ ᱯᱤᱞᱪᱩ ᱦᱟᱲᱟᱢ, ᱟᱭᱳ ᱯᱤᱞᱪᱩ ᱵᱩᱲᱦᱤ ᱟᱨ ᱫᱮᱵᱽᱜᱩᱱ ᱴᱷᱟᱹᱠᱩᱨ ᱠᱚ ᱱᱚᱣᱟ ᱫᱚᱠᱚ ᱵᱟᱹᱜᱤ ᱦᱚᱪᱚ ᱟᱠᱟᱫ ᱵᱚᱱᱟ᱾ ᱱᱚᱣᱟ ᱫᱚᱵᱚᱱ ᱵᱟᱹᱜᱤ ᱢᱟ᱾ ᱨᱟᱹᱠᱷᱤ ᱛᱚᱞ ᱨᱮᱭᱟᱜ ᱥᱚᱢᱯᱚᱨᱠᱚ ᱛᱤᱥ ᱦᱚᱸ ᱟᱞᱚᱵᱚᱱ ᱫᱚᱦᱚᱭ ᱢᱟ, ᱠᱤᱱᱛᱩ ᱵᱚᱭᱦᱟ ᱥᱚᱢᱯᱚᱨᱠᱚ ᱢᱮᱱᱟᱜᱼᱟ, ᱨᱚᱯᱚᱲ ᱢᱮᱱᱟᱜᱼᱟ, ᱱᱟᱯᱟᱭ ᱜᱮ ᱢᱮᱱᱟᱜᱼᱟ, ᱡᱚᱢ ᱧᱩ ᱢᱮᱱᱟᱜᱼᱟ, ᱵᱚᱭᱦᱟ ᱢᱤᱥᱨᱟ ᱵᱚᱱ ᱱᱮᱣᱛᱟ ᱠᱚᱣᱟ, ᱚᱱᱟ ᱢᱮᱱᱟᱜᱼᱟ, ᱨᱚᱯᱚᱲ ᱟᱵᱚ, ᱞᱩᱜᱽᱲᱤ ᱞᱟᱯᱚ ᱵᱚ ᱠᱤᱨᱤᱧ ᱟᱠᱚᱣᱟ, ᱚᱱᱟ ᱢᱮᱱᱟᱜᱼᱟ᱾ ᱱᱚᱣᱟ ᱵᱚᱭᱦᱟ ᱥᱚᱢᱯᱚᱨᱠᱚ ᱚᱫᱷᱤᱠᱟ ᱫᱚᱦᱚᱭ ᱞᱟᱹᱜᱤᱫ, ᱚᱫᱷᱤᱠᱟ ᱵᱟᱹᱲᱛᱤ ᱞᱟᱹᱜᱤᱫ, ᱚᱫᱷᱤᱠᱟ ᱫᱮᱠᱷᱟᱣ ᱞᱟᱹᱜᱤᱫ ᱱᱚᱣᱟ ᱫᱚ ᱛᱤᱥ ᱦᱚᱸ ᱟᱞᱚᱵᱚᱱ ᱠᱟᱹᱢᱤ ᱢᱟ, ᱟᱨ ᱵᱟᱝᱠᱷᱟᱱ ᱟᱹᱰᱤ ᱢᱟᱨᱟᱝ ᱯᱨᱚᱵᱷᱟᱵᱽ ᱚᱱᱟ ᱯᱚᱨᱤᱵᱟᱨ ᱨᱮ ᱧᱩᱨᱩᱜᱼᱟ᱾ ᱱᱚᱣᱟ ᱫᱚ ᱵᱮᱥ ᱴᱷᱤᱠ ᱞᱤᱧ ᱵᱟᱰᱟᱭᱟ᱾ ᱤᱱᱟᱹᱜ ᱜᱮ ᱥᱚᱢᱟᱡᱽ ᱨᱮᱱ ᱦᱚᱲ ᱞᱤᱧ ᱢᱮᱛᱟ ᱠᱚ ᱠᱟᱱᱟ, ᱟᱵᱚᱣᱟᱜ ᱟᱹᱰᱤᱜᱟᱱ ᱠᱟᱹᱢᱤ ᱢᱮᱱᱟᱜᱼᱟ, ᱚᱱᱟ ᱠᱚ ᱠᱟᱹᱢᱤ ᱯᱮᱥᱮ᱾ ᱜᱚᱢᱦᱟ ᱦᱤᱞᱳᱜ ᱠᱟᱴᱠᱚᱢ ᱪᱟᱨᱮᱡ ᱟᱹᱜᱩ ᱠᱟᱛᱮ, ᱯᱮᱭᱟ ᱠᱟᱴᱠᱚᱢ ᱪᱟᱨᱮᱡ ᱟᱹᱜᱩ ᱠᱟᱛᱮ ᱥᱟᱛᱮ ᱨᱮ ᱨᱮᱵᱮᱫ ᱠᱟᱜ ᱢᱮ᱾ ᱚᱸᱰᱮᱱᱟᱜ ᱠᱟᱴᱠᱚᱢ ᱪᱟᱨᱮᱡ ᱵᱚᱨᱥᱚ ᱯᱤᱪᱷᱤ ᱡᱩᱫᱤ ᱦᱩᱰᱤᱧ ᱫᱷᱟᱨᱟ ᱠᱷᱟᱹᱰᱭᱟᱹ ᱠᱟᱛᱮ ᱯᱚᱠᱮᱴ ᱨᱮᱢ ᱥᱟᱢᱵᱟᱣ ᱠᱟᱜᱼᱟ, ᱜᱤᱫᱽᱨᱟᱹ ᱛᱟᱨᱟ ᱞᱩᱛᱩᱨ ᱨᱮᱢ ᱨᱮᱵᱮᱫ ᱟᱭᱟ, ᱟᱹᱰᱤ ᱢᱟᱨᱟᱝ ᱥᱩᱵᱷᱚ ᱠᱟᱹᱢᱤ ᱨᱮ ᱞᱟᱜᱟᱣᱼᱟ᱾ ᱱᱚᱝᱠᱟ ᱢᱮᱱᱟᱜᱼᱟ ᱜᱚᱢᱦᱟ ᱨᱮᱭᱟᱜ, ᱚᱱᱟ ᱠᱚ ᱠᱟᱹᱢᱤ ᱯᱮ᱾ ᱮᱱ ᱨᱮᱦᱚᱸ ᱨᱟᱹᱠᱷᱤ ᱫᱚ ᱟᱞᱚᱯᱮ ᱛᱚᱞᱟ᱾ ᱴᱷᱤᱠ ᱜᱮᱭᱟ, ᱟᱹᱰᱤ ᱟᱹᱰᱤ ᱜᱚᱢᱠᱮ, ᱥᱟᱨᱦᱟᱣ᱾ ᱟᱭᱢᱟ ᱟᱭᱢᱟ ᱥᱟᱨᱦᱟᱣ᱾ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾